ᱵᱟᱝ ᱜᱮ ᱪᱮᱫ ᱠᱟ ᱟᱨ ᱵᱟᱝ ᱵᱩᱡᱷᱟᱹᱜ ᱠᱟᱱᱟ᱾ ᱟᱯᱮ ᱵᱟᱝ ᱟᱢᱵᱟᱵᱚᱛᱤ ᱨᱮ ᱵᱟᱯᱮ ᱢᱟᱜ ᱢᱚᱬᱮ ᱟᱨ ᱜᱟᱯᱟ ᱦᱚᱸ? ᱦᱳᱭ᱾ ᱢᱟᱱᱮ ᱵᱟᱨ ᱫᱷᱟᱣ ᱯᱮ ᱢᱟᱜ ᱢᱚᱬᱮ? ᱵᱟᱨ ᱥᱮᱨᱢᱟ ᱨᱮ᱾ ᱢᱤᱫ ᱥᱮᱨᱢᱟ ᱨᱮ ᱵᱟᱨ ᱫᱷᱟᱣ ᱢᱟᱜ ᱢᱚᱬᱮ᱾ ᱚᱠᱟᱨᱮ ᱦᱩᱭ ᱠᱟᱱᱟ? ᱢᱟ ᱠᱟᱹᱴᱤᱡ ᱱᱚᱡᱤᱨ ᱮᱢ ᱛᱟᱵᱚᱱ ᱯᱮ᱾ ᱟᱯᱮ ᱵᱟᱵᱮ ᱜᱚᱨᱦᱚᱱ ᱞᱮᱫ ᱛᱟᱦᱮᱸᱫᱼᱟ᱾ ᱡᱟᱦᱟᱸᱭ ᱵᱟᱵᱟᱨ ᱵᱟᱵᱟ ᱠᱟᱛᱷᱟ ᱠᱚ ᱦᱤᱡᱩᱜ ᱫᱚ, ᱢᱤᱫᱴᱮᱱ ᱟᱛᱳ ᱨᱮ ᱦᱩᱭᱩᱜ ᱟᱨ ᱢᱤᱫᱴᱮᱱ ᱜᱩᱱᱤ ᱜᱩᱨᱤᱵᱟᱜ ᱚᱲᱟᱜ ᱨᱮᱜᱮ ᱦᱩᱭᱩᱜ, ᱱᱩᱠᱩ ᱫᱚ ᱡᱷᱚᱛᱚ ᱜᱮ ᱢᱤᱫ ᱥᱟᱶᱦᱟ ᱨᱮ ᱧᱮᱞ ᱥᱟᱢᱴᱟᱣ ᱨᱮᱱᱟᱜ ᱜᱮᱛᱚ ᱟᱵᱚᱣᱟᱜ ᱫᱚ ᱟᱹᱨᱤ ᱠᱟᱱᱟ᱾ ᱟᱨ ᱛᱮᱦᱮᱧ ᱡᱟᱦᱟᱸ ᱱᱚᱰᱮ ᱟᱯᱮ ᱠᱟᱹᱢᱤ ᱦᱚᱨᱟ ᱯᱮ ᱥᱟᱵ ᱟᱠᱟᱫᱟ, ᱢᱤᱫ ᱟᱹᱨᱤ ᱨᱮ ᱟᱯᱮ ᱵᱟᱝ ᱥᱟᱶᱦᱟ ᱠᱟᱛᱮ ᱟᱯᱮ ᱫᱚ ᱵᱷᱮᱜᱟᱨ ᱛᱮ ᱟᱯᱮ ᱞᱮᱠᱟ ᱯᱮ ᱩᱭᱦᱟᱹᱨ ᱮᱫᱟ, ᱟᱨ ᱵᱟᱹᱠᱤ ᱠᱚᱫᱚ ᱱᱚᱣᱟ ᱫᱩᱠ ᱦᱟᱨᱠᱮᱛ ᱨᱮᱯᱮ ᱫᱚᱦᱚ ᱟᱠᱟᱫ ᱠᱚᱣᱟ᱾ ᱟᱫᱚ ᱚᱱᱟ ᱞᱮᱠᱟᱛᱮ ᱢᱩᱞᱩᱠ ᱢᱚᱦᱚᱞ ᱫᱚ ᱱᱚᱣᱟᱛᱮ ᱠᱩᱥᱤ ᱵᱟᱭ ᱵᱩᱡᱷᱟᱹᱣ ᱮᱫᱟ ᱡᱮ ᱟᱡ ᱨᱮᱱ ᱡᱟᱹᱛ ᱵᱷᱟᱹᱭ ᱪᱮᱫᱟᱜ ᱠᱚ ᱱᱚᱝᱠᱟᱜ ᱠᱟᱱᱟ᱾ ᱟᱵᱚ ᱥᱟᱱᱛᱟᱲ ᱥᱚᱢᱟᱡᱽ ᱫᱚ ᱥᱟᱶ ᱥᱟᱶ ᱢᱤᱫ ᱥᱟᱶᱦᱟ ᱨᱮ ᱛᱟᱦᱮᱸ ᱨᱮᱱ ᱦᱚᱲ ᱠᱟᱱᱟ ᱵᱚ᱾ ᱛᱟᱦᱚᱞᱮ ᱱᱚᱣᱟ ᱟᱹᱛᱩ ᱨᱮ ᱪᱮᱫᱟᱜ ᱢᱤᱫ ᱥᱟᱶᱦᱟ ᱨᱮ ᱵᱟᱠᱚ ᱛᱟᱦᱮᱱᱟ, ᱵᱷᱮᱜᱟᱨ ᱪᱮᱫᱟᱜ ᱠᱚ ᱛᱟᱦᱮᱱᱟ? ᱟᱫᱚ ᱱᱚᱣᱟ ᱫᱤᱥᱟᱹ ᱠᱟᱛᱮ ᱜᱮ ᱱᱚᱣᱟ ᱦᱮᱡ ᱦᱩᱭ ᱟᱠᱟᱱᱟ᱾ ᱟᱫᱚ ᱱᱚᱣᱟ ᱫᱚ ᱯᱷᱟᱨᱪᱟ ᱯᱷᱟᱨᱪᱤ ᱞᱟᱹᱭ ᱩᱛᱟᱹᱨᱮᱫ ᱛᱟᱵᱚᱱᱟᱹᱧ᱾ ᱡᱟᱦᱟᱸ ᱠᱟᱹᱢᱤ ᱦᱚᱨᱟ ᱯᱮ ᱥᱟᱵ ᱟᱠᱟᱫ ᱫᱚ, ᱮᱦᱚᱵᱚᱜ ᱠᱟᱱ ᱛᱟᱯᱮ ᱫᱚ, ᱱᱚᱣᱟ ᱠᱟᱹᱢᱤ ᱫᱚ ᱢᱤᱫ ᱠᱟᱛᱮ ᱜᱮᱯᱮ ᱠᱟᱹᱢᱤ ᱞᱮᱠᱷᱟᱱ ᱜᱮ ᱵᱷᱟᱜᱮᱭᱟ᱾ ᱵᱟᱠᱷᱟᱱ ᱫᱚ ᱱᱚᱣᱟ ᱢᱩᱞᱩᱠ ᱢᱚᱦᱚᱞ ᱨᱮ ᱢᱮᱫ ᱛᱮ ᱵᱷᱟᱜᱮ ᱴᱷᱤᱠ ᱵᱟᱭ ᱧᱮᱞᱟ, ᱞᱩᱛᱩᱨ ᱛᱮ ᱵᱷᱟᱜᱮ ᱴᱷᱤᱠ ᱵᱟᱭ ᱟᱸᱡᱚᱢᱟ, ᱱᱚᱣᱟ ᱫᱚ ᱚᱠᱟ ᱞᱮᱠᱟ ᱪᱚ ᱵᱩᱡᱷᱟᱹᱜᱼᱟ᱾ ᱱᱚᱣᱟ ᱫᱚ ᱡᱷᱚᱛᱚ ᱜᱮ ᱟᱯᱟᱱ ᱩᱭᱦᱟᱹᱨ ᱛᱟᱵᱚᱱ ᱯᱮ ᱥᱮ ᱱᱟ᱾ ᱡᱮᱦᱮᱛᱩ ᱪᱮᱫᱟᱜ ᱤᱧ ᱞᱟᱹᱭᱫᱟ, ᱡᱩᱫᱤ ᱟᱯᱮ ᱛᱚᱨᱚᱯ ᱨᱮᱱ ᱢᱤᱫ ᱛᱚᱨᱚᱯ ᱯᱤᱲ ᱨᱮ ᱥᱮ ᱢᱩᱞᱩᱠ ᱨᱮ ᱵᱟᱠᱚ ᱨᱟᱜ ᱠᱮᱭᱟ, ᱛᱟᱦᱚᱞᱮ ᱯᱤᱲ ᱢᱩᱞᱩᱠ ᱦᱚᱸ ᱱᱤᱡᱮ ᱞᱟᱭ ᱛᱟᱦᱮᱸ ᱠᱚᱜᱼᱟ, ᱟᱯᱮ ᱦᱚᱸ ᱟᱯᱮ ᱠᱩᱥᱤ ᱞᱮᱠᱟ ᱯᱮ ᱠᱚᱨᱟᱣ ᱠᱮᱭᱟ᱾ ᱢᱮᱱᱠᱷᱟᱱ ᱱᱩᱰᱤ ᱟᱢᱨᱮᱱ ᱦᱚᱯᱚᱱ ᱜᱮ ᱨᱟᱨᱟᱜ ᱠᱟᱱ ᱛᱟᱢᱟ ᱠᱚ, ᱟᱨ ᱟᱢᱨᱮᱱ ᱦᱚᱯᱚᱱ ᱵᱟᱝ ᱥᱟᱢᱴᱟᱣ ᱨᱮ ᱟᱨ ᱡᱩᱫᱤ ᱠᱟᱹᱢᱤ ᱦᱚᱨᱟ ᱠᱚᱢ ᱪᱟᱞᱟᱣ ᱤᱫᱤᱭᱟ, ᱛᱟᱦᱚᱞᱮ ᱢᱟᱥᱮ ᱞᱟᱹᱭ ᱢᱮ, ᱟᱢᱟᱜ ᱟᱹᱛᱩ ᱰᱤᱭᱟᱹᱲᱟ ᱨᱮᱱ ᱜᱩᱱᱤ ᱜᱩᱨᱤᱵ ᱠᱚ ᱪᱮᱫᱠᱟ ᱫᱩᱠ ᱠᱚ ᱵᱩᱡᱷᱟᱹᱣ ᱛᱟᱢᱟ ᱥᱮ ᱵᱟᱠᱚ ᱵᱩᱡᱷᱟᱹᱣᱟ? ᱴᱷᱤᱠ ᱜᱮᱭᱟ ᱵᱟᱵᱟ, ᱟᱹᱵᱤᱱᱤᱡ ᱪᱟᱵᱟᱭᱮᱱ ᱛᱟᱵᱤᱱᱟ? ᱦᱳᱭ, ᱱᱤᱭᱟᱹ ᱜᱷᱟᱹᱲᱤ ᱫᱚ ᱪᱟᱵᱟ ᱟᱠᱟᱱᱟ᱾ ᱴᱷᱤᱠ ᱜᱮᱭᱟ ᱵᱟᱵᱟ, ᱟᱫᱚ ᱤᱧᱟᱹᱜ ᱢᱤᱫᱴᱤᱱ ᱱᱚᱣᱟ ᱜᱮ ᱠᱟᱛᱷᱟ ᱵᱟᱵᱟ, ᱡᱟᱠ ᱥᱩᱨ ᱥᱟᱺᱜᱤᱧ ᱢᱟᱹᱡᱷᱤ ᱵᱟᱵᱟ ᱥᱮ ᱢᱟᱹᱡᱷᱤ ᱦᱚᱯᱚᱱ ᱡᱟᱦᱟᱸᱭ ᱜᱮᱯᱮ ᱥᱮᱴᱮᱨ ᱟᱠᱟᱫ, ᱟᱫᱚ ᱥᱟᱱᱟᱢ ᱠᱚᱜᱮ ᱡᱚᱦᱟᱨ ᱮᱢ ᱠᱟᱛᱮ ᱢᱤᱫ ᱵᱟᱨᱭᱟ ᱠᱟᱛᱷᱟᱧ ᱞᱟᱹᱭᱫᱟ ᱵᱟᱵᱟ᱾ ᱟᱫᱚ ᱡᱟᱠ, ᱚᱱᱟ ᱨᱮ ᱦᱚᱭᱛᱳ ᱵᱩᱜᱤ ᱢᱮᱱ ᱛᱮᱜᱤᱧ ᱢᱮᱱᱟ, ᱦᱚᱭᱛᱳ ᱢᱮᱫ ᱛᱟᱦᱮᱱ ᱛᱟᱵᱚᱱ ᱠᱟᱬᱟ, ᱞᱩᱛᱩᱨ ᱛᱟᱦᱮᱱ ᱛᱟᱵᱚᱱ ᱠᱟᱞᱟ, ᱦᱚᱭᱛᱳ ᱵᱩᱜᱤ ᱢᱮᱱ ᱢᱮᱱᱛᱮ ᱦᱚᱭᱛᱳ ᱠᱟᱹᱴᱤᱡ ᱮᱴᱟᱜ ᱥᱮᱫ ᱜᱚᱫ ᱮᱱᱟ, ᱚᱱᱟ ᱫᱚ ᱵᱟᱵᱟ ᱠᱟᱹᱴᱤᱡ ᱤᱠᱟᱹ ᱠᱟᱹᱧ ᱯᱮ ᱟᱨᱠᱤ᱾ ᱛᱚ ᱠᱟᱛᱷᱟ ᱦᱩᱭᱩᱜ ᱠᱟᱱᱟ ᱵᱟᱵᱟ, ᱟᱹᱵᱤᱱᱟᱜ ᱠᱟᱛᱷᱟ ᱞᱮᱠᱟᱛᱮ ᱡᱟᱦᱟᱸ ᱛᱮᱞᱟ ᱞᱤᱧ ᱧᱟᱢ ᱮᱫᱟ, ᱟᱫᱚ ᱦᱮᱸ, ᱟᱵᱚ ᱚᱞᱚᱜ ᱯᱟᱲᱦᱟᱣ ᱢᱟ ᱡᱷᱚᱛᱚ ᱜᱮᱵᱚᱱ ᱥᱮᱬᱟ ᱦᱚᱪᱚᱭᱮᱫ ᱠᱚᱣᱟ, ᱛᱟᱦᱚᱞᱮ ᱚ ᱟ ᱯᱳᱭᱞᱳ ᱵᱚᱱ ᱥᱮᱬᱟ ᱦᱚᱪᱚ ᱠᱚᱣᱟ ᱥᱮ ᱵᱟᱵᱟ ᱠᱚ ᱠᱷᱚ ᱯᱳᱭᱞᱳ ᱵᱚᱱ ᱥᱮᱬᱟ ᱦᱚᱪᱚ ᱠᱚᱣᱟ? ᱟᱥᱟᱭ ᱫᱟᱹᱧ ᱚ ᱟ ᱫᱚ ᱯᱳᱭᱞᱳ ᱵᱚᱱ ᱥᱮᱬᱟ ᱦᱚᱪᱚ ᱠᱚᱣᱟ, ᱛᱟᱨᱯᱚᱨᱮ ᱠᱚ ᱠᱷᱚ ᱵᱚᱱ ᱥᱮᱬᱟ ᱦᱚᱪᱚ ᱠᱚᱣᱟ᱾ ᱛᱟᱦᱚᱞᱮ ᱵᱟᱵᱟ, ᱛᱮᱦᱮᱧ ᱫᱚ ᱠᱚ ᱠᱷᱚ ᱥᱮᱬᱟ ᱫᱚ ᱪᱮᱫᱟᱜ ᱵᱚᱱ ᱪᱟᱞᱟᱣ ᱮᱱᱟ, ᱚ ᱟ ᱵᱟᱝ ᱥᱮᱬᱟ ᱠᱟᱛᱮ? ᱟᱯᱮ ᱠᱤᱪᱷᱩ ᱫᱚᱞᱤᱧ ᱡᱮ ᱤᱫᱤᱭᱮᱫᱟ ᱦᱟᱸᱜ ᱠᱷᱟᱱ ᱟᱹᱞᱤᱧ ᱦᱚᱸ, ᱦᱮᱸ ᱥᱮ ᱵᱟᱝ? ᱚᱱᱟ ᱫᱚ ᱞᱟᱦᱟ ᱨᱮᱜᱮ ᱞᱤᱧ ᱞᱟᱹᱭ ᱛᱟᱨᱟ ᱠᱟᱫᱟ᱾ ᱚᱱᱟ ᱫᱚ ᱥᱚᱨᱟᱥᱚᱨᱤ ᱟᱹᱞᱤᱧ ᱦᱚᱸ ᱛᱚ ᱢᱚᱱᱮ ᱫᱚ ᱵᱩᱜᱤ ᱞᱤᱧ ᱞᱟᱹᱭᱫᱟ, ᱦᱚᱭᱛᱚ ᱠᱟᱹᱴᱤᱡ ᱛᱟᱲᱟᱛᱟᱲᱤ ᱜᱚᱫ ᱮᱱᱟ, ᱚᱱᱟ ᱫᱚ ᱠᱟᱹᱴᱤᱡ, ᱦᱮᱸ ᱥᱮ? ᱛᱟᱦᱚᱞᱮ ᱚ ᱟ ᱵᱟᱫ ᱟᱛᱮ ᱠᱚ ᱠᱷᱚ ᱯᱳᱭᱞᱳ ᱵᱚᱱ ᱥᱮᱬᱟ ᱠᱮᱫᱟ᱾ ᱚᱱᱟ ᱦᱚᱸ ᱱᱟᱯᱟᱭ ᱜᱮ, ᱟᱹᱞᱤᱧ ᱦᱚᱸ ᱚᱱᱟ ᱫᱚ ᱵᱟᱝ ᱢᱮᱱᱛᱮ ᱫᱚ ᱵᱟᱹᱞᱤᱧ᱾ ᱛᱮᱦᱮᱧ ᱥᱮᱨᱢᱟ ᱨᱮ ᱛᱤᱱ ᱫᱷᱟᱣ ᱵᱚᱸᱜᱟ ᱦᱩᱭᱩᱜ ᱠᱟᱱᱟ, ᱚᱱᱟ ᱫᱚ ᱵᱳᱫᱷᱚᱭ ᱱᱚᱣᱟ ᱰᱟᱠᱩ ᱟᱛᱳ ᱨᱮᱱ ᱦᱚᱯᱚᱱ ᱠᱚᱫᱚ ᱵᱳᱫᱷᱚᱭ ᱡᱷᱚᱛᱚ ᱜᱮᱠᱚ ᱵᱟᱲᱟᱭᱟ᱾ ᱛᱟᱦᱚᱞᱮ ᱵᱟᱵᱟ, ᱟᱡ 4 ᱥᱮᱨᱢᱟ, 5 ᱥᱮᱨᱢᱟ ᱵᱷᱤᱛᱨᱤ ᱨᱮ ᱛᱤᱱᱟᱹᱜ ᱵᱚᱸᱜᱟ ᱟᱠᱟᱱᱟ ᱥᱮ ᱵᱟᱝ ᱵᱚᱸᱜᱟ ᱵᱩᱨᱩ ᱟᱠᱟᱱᱟ, ᱚᱱᱟ ᱨᱮᱫᱚ ᱵᱟᱵᱟ ᱩᱱ ᱫᱚ ᱚᱠᱟ ᱨᱮᱠᱚ ᱛᱟᱦᱮᱸ ᱠᱟᱱᱟ? ᱩᱱ ᱫᱚ ᱵᱟᱠᱚ ᱨᱟᱜ ᱞᱮᱫᱟ? ᱪᱮᱫᱟᱜ ᱱᱚᱜᱼᱚᱭ ᱡᱮ ᱱᱩᱱᱟᱹᱜ ᱠᱟᱛᱮ ᱥᱮᱨᱢᱟ ᱨᱮ ᱱᱩᱱᱟᱹᱜ ᱵᱚᱸᱜᱟ ᱵᱩᱨᱩ ᱦᱩᱭᱩᱜᱼᱟ, ᱱᱩᱱᱟᱹᱜ ᱵᱚᱸᱜᱟ ᱵᱩᱨᱩ ᱫᱚ ᱚᱠᱟᱨᱮ ᱩᱱ ᱫᱚᱠᱚ ᱛᱟᱦᱮᱸ ᱠᱟᱱᱟ ᱵᱟᱵᱟ? ᱪᱚᱴ ᱨᱮᱠᱚ ᱛᱟᱦᱮᱸ ᱠᱟᱱᱟ ᱥᱮ ᱯᱟᱛᱟᱞ ᱵᱷᱤᱛᱨᱤ ᱨᱮᱠᱚ ᱛᱟᱦᱮᱸ ᱠᱟᱱᱟ? ᱟᱫᱚ ᱦᱟᱸᱜ ᱯᱚᱨᱮ ᱟᱫᱚ ᱴᱷᱤᱠ ᱜᱮᱭᱟ, ᱟᱫᱚ ᱚᱱᱟ ᱩᱛᱛᱚᱨ ᱫᱚ ᱤᱧ ᱡᱟᱦᱟᱸ ᱞᱮᱠᱟᱧ ᱵᱟᱰᱟᱭᱟ ᱦᱟᱸᱜ ᱞᱟᱹᱭᱮᱫᱼᱟ ᱱᱟᱜ, ᱦᱳᱭ᱾ ᱟᱫᱚ ᱠᱟᱛᱷᱟ ᱱᱚᱣᱟ ᱠᱟᱱᱟ, ᱡᱟᱦᱟᱸ ᱰᱮᱴ ᱛᱟᱦᱮᱸ ᱠᱟᱱᱟ ᱛᱚ, ᱚᱱᱟ ᱰᱮᱴ ᱨᱮᱫᱚ ᱟᱞᱮ ᱦᱚᱸᱞᱮ ᱞᱟᱹᱭ ᱞᱮᱫᱟ, ᱠᱳᱱᱳ ᱠᱟᱨᱚᱱ ᱛᱮ ᱡᱩᱫᱤ ᱟᱯᱮᱭᱟᱜ ᱟᱛᱳ ᱨᱮ ᱠᱟᱹᱢᱤ ᱦᱚᱨᱟ ᱛᱟᱦᱮᱱᱟ, ᱥᱟᱢᱟᱡᱤᱠ ᱥᱮ ᱡᱟᱦᱟᱱᱟᱜ ᱜᱮ ᱦᱩᱭ ᱦᱚᱪᱚ, ᱚᱱᱟ ᱫᱚ ᱪᱤᱴᱷᱤ ᱥᱟᱵ ᱠᱟᱛᱮ ᱟᱯᱮ ᱫᱚ ᱢᱩᱞᱩᱠ ᱚᱞ ᱨᱩᱣᱟᱹᱲᱟᱭ ᱯᱮ, ᱚᱱᱟ ᱫᱚᱞᱮ ᱞᱟᱹᱭ ᱟᱠᱟᱫᱼᱟ᱾ ᱚᱱᱟ ᱫᱚ ᱥᱟᱹᱨᱤ ᱠᱟᱛᱷᱟ, ᱮᱲᱮ ᱠᱟᱛᱷᱟ ᱵᱚ ᱨᱚᱲ ᱞᱮᱠᱷᱟᱱ ᱵᱟᱝ ᱥᱚᱢᱟᱫᱷᱟᱱᱚᱜ ᱛᱟᱵᱚᱱᱟ᱾ ᱥᱟᱹᱨᱤᱭᱟᱜ ᱫᱚ ᱥᱟᱹᱨᱤ ᱜᱮ, ᱤᱧ ᱜᱤᱧ ᱞᱟᱹᱭ ᱟᱠᱟᱫᱼᱟ᱾ ᱤᱧ ᱪᱤᱴᱷᱤ ᱮᱢᱚᱜ ᱤᱧ ᱦᱮᱡ ᱞᱮᱱ ᱛᱟᱦᱮᱸᱫᱼᱟ ᱡᱮ ᱡᱟᱦᱟᱸ ᱰᱮᱴ ᱢᱩᱞᱩᱠ ᱮ ᱠᱚᱨᱟᱣ ᱟᱠᱟᱫᱟ, ᱚᱱᱟ ᱰᱮᱴ ᱡᱩᱫᱤ ᱟᱯᱮᱭᱟᱜ ᱟᱛᱳ ᱨᱮ ᱡᱩᱫᱤ ᱡᱟᱦᱟᱱᱟᱜ ᱠᱟᱹᱢᱤ ᱨᱮ ᱡᱚᱦᱚᱲ ᱦᱮᱱᱟᱜ ᱯᱮᱭᱟ, ᱚᱱᱟ ᱰᱮᱴ ᱫᱚ ᱟᱯᱮ ᱜᱮ ᱵᱚᱫᱚᱞ ᱯᱮ, ᱚᱱᱟ ᱦᱚᱸᱧ ᱞᱟᱹᱭ ᱟᱠᱟᱫ ᱯᱮᱭᱟᱹᱧ᱾ ᱡᱮ ᱢᱩᱞᱩᱠ ᱚᱞ ᱵᱮᱞ ᱠᱟᱛᱮ ᱮᱢᱟᱭ ᱯᱮ, ᱱᱤᱭᱟᱹ ᱟᱯᱮ ᱵᱟᱝ, ᱱᱤᱭᱟᱹ ᱰᱮᱴ ᱨᱮᱫᱚ ᱵᱟᱞᱮ ᱫᱩᱲᱩᱵ ᱫᱟᱲᱮᱭᱟᱜ ᱠᱟᱱᱟ, ᱟᱞᱮ ᱫᱚ ᱱᱤᱱᱟᱹᱜ ᱰᱮᱴ ᱨᱮ ᱫᱩᱲᱩᱵ ᱫᱟᱲᱮᱭᱟᱜ ᱠᱟᱱᱟ, ᱟᱨ ᱵᱟᱝᱠᱷᱟᱱ ᱫᱚ ᱟᱨ ᱢᱤᱫᱴᱮᱱ ᱰᱮᱴ ᱟᱞᱮ ᱢᱮ, ᱱᱚᱣᱟ ᱠᱟᱛᱷᱟ ᱠᱟᱱᱟ᱾ ᱚᱱᱟ ᱫᱚ ᱟᱯᱮ ᱜᱮ ᱚᱞ ᱵᱮᱞ ᱠᱟᱛᱮ ᱞᱮ ᱢᱮᱛᱟᱜ ᱯᱮ ᱛᱟᱦᱮᱸᱫ᱾ ᱦᱳᱭ᱾ ᱟᱨ ᱚᱱᱟ, ᱟᱨ ᱟᱢ ᱨᱚᱲ, ᱤᱧ ᱮᱦᱚᱵ ᱠᱷᱟᱱ ᱨᱚᱲ ᱦᱚᱪᱚᱧ ᱢᱮ᱾ ᱨᱚᱲ ᱦᱚᱪᱚᱣᱟᱭ ᱯᱮ ᱥᱮ, ᱟᱹᱵᱤᱱ ᱟᱞᱚᱵᱤᱱ ᱦᱚᱨᱚᱵᱚᱨᱚᱜᱼᱟ᱾ ᱚᱱᱟ ᱦᱩᱭᱱᱟ, ᱰᱮᱴ ᱫᱚ ᱚᱱᱟ ᱟᱯᱮ, ᱤᱧ ᱱᱤᱡᱮ ᱛᱤᱧ ᱞᱟᱹᱭ ᱟᱠᱟᱫᱟ᱾ ᱟᱨ ᱚᱱᱟ ᱥᱟᱶᱛᱮ ᱡᱟᱦᱟᱸᱢ ᱞᱟᱹᱭ ᱠᱮᱫ ᱫᱚ, ᱡᱮ ᱵᱟᱵᱟ ᱫᱚ ᱚᱠᱚᱭ ᱴᱷᱮᱱ ᱚᱠᱟ ᱞᱮᱠᱟᱭ ᱨᱟᱜᱟ, ᱥᱮ ᱪᱮᱫ ᱞᱮᱠᱟ? ᱱᱚᱰᱮ ᱫᱚ ᱤᱧ ᱫᱚ ᱵᱟᱨ ᱨᱚᱠᱚᱢ ᱜᱤᱧ ᱵᱩᱡᱷᱟᱹᱣᱟ᱾ ᱦᱳᱭ, ᱥᱟᱹᱨᱤ ᱩᱛᱟᱹᱨ ᱡᱟᱦᱟᱸᱢ ᱞᱟᱹᱭ ᱠᱮᱫᱟ, ᱜᱤᱫᱽᱨᱟᱹ ᱦᱚᱸ ᱵᱟᱵᱟ ᱴᱷᱮᱱ ᱫᱚᱠᱚ ᱨᱟᱜᱟ, ᱟᱨ ᱵᱟᱵᱟᱣᱟᱜ ᱠᱚᱨᱛᱚᱵᱵᱚ ᱦᱚᱸ ᱠᱟᱱᱟ ᱟᱡᱨᱮᱱ ᱜᱤᱫᱽᱨᱟᱹ ᱠᱚ ᱥᱟᱢᱴᱟᱣ ᱨᱮᱭᱟᱜ᱾ ᱛᱮᱦᱮᱧ ᱵᱟᱵᱟ ᱦᱩᱭᱟᱛᱮ ᱟᱢᱨᱮᱱ ᱜᱤᱫᱽᱨᱟᱹ ᱠᱚ ᱡᱩᱫᱤ ᱵᱟᱢ ᱥᱟᱢᱴᱟᱣ ᱠᱚᱣᱟ, ᱟᱢᱟᱜ ᱥᱚᱝᱥᱟᱨ ᱵᱷᱟᱜᱮ ᱪᱟᱞᱟᱜᱼᱟ ᱛᱚ? ᱠᱟᱛᱷᱟ ᱦᱚᱸ ᱚᱱᱟ ᱠᱟᱱᱟ ᱥᱮ ᱵᱟᱝ ᱠᱟᱱᱟ? ᱛᱟᱦᱚᱞᱮ ᱱᱚᱰᱮ ᱫᱚ ᱩᱵᱷᱚᱭ ᱯᱚᱠᱠᱷᱚᱣᱟᱜ ᱠᱟᱛᱷᱟ ᱠᱟᱱᱟ᱾ ᱩᱱᱠᱩ ᱡᱮᱢᱚᱱ ᱟᱯᱮ ᱴᱷᱮᱱ ᱵᱟᱠᱚ ᱨᱟᱜ ᱟᱠᱟᱫᱟ, ᱞᱟᱹᱭ ᱫᱟᱯᱮ ᱪᱮᱫ ᱞᱮᱠᱟ? ᱦᱳᱭ, ᱵᱟᱠᱚ ᱨᱟᱜ ᱟᱠᱟᱫᱟ᱾ ᱟᱯᱮ ᱦᱚᱸ ᱚᱱᱟ ᱞᱮᱠᱟ, ᱟᱯᱮ ᱦᱚᱸ ᱵᱟᱯᱮ ᱦᱟᱹᱨ ᱥᱟᱢᱴᱟᱣ ᱞᱮᱠᱟ ᱵᱟᱯᱮ ᱫᱩᱫᱽᱞᱟ ᱟᱠᱟᱫᱟ᱾ ᱵᱟᱱᱟᱨ ᱦᱚᱸ ᱥᱟᱹᱨᱤ ᱠᱟᱛᱷᱟ ᱠᱟᱱᱟ᱾ ᱵᱤᱱ ᱞᱟᱹᱭ ᱠᱮᱫᱟ, ᱡᱷᱚᱛᱚ ᱮᱠᱫᱚᱢ ᱢᱮᱛᱟ ᱠᱚᱣᱟ᱾ ᱪᱮᱫᱟᱜ ᱵᱤᱱ ᱞᱟᱹᱭ ᱠᱮᱫᱟ ᱦᱟᱱᱟ ᱟᱢᱵᱟᱵᱚᱛᱤ ᱯᱚᱨ? ᱱᱚᱣᱟ ᱠᱤ ᱥᱚᱢᱚᱥᱥᱟ ᱠᱟᱱᱟ? ᱱᱚᱣᱟ ᱠᱤ ᱮᱴᱠᱮᱴᱚᱬᱮ ᱥᱚᱞᱦᱮᱜᱼᱟ? ᱤᱱᱟᱹ ᱦᱤᱞᱳᱜ ᱠᱤᱝᱵᱟ ᱟᱨᱚ ᱡᱩᱫᱤ ᱵᱤᱱ ᱞᱟᱹᱭ ᱠᱮᱭᱟ, ᱱᱩᱭ ᱯᱟᱨᱜᱟᱱᱟ ᱵᱟᱵᱟ ᱛᱟᱦᱮᱸ ᱠᱟᱱᱟᱭ, ᱱᱩᱭ ᱞᱟᱹᱭ ᱠᱮᱫᱟ ᱟᱯᱮ ᱜᱮ ᱰᱮᱴ ᱪᱮᱧᱡᱽ ᱯᱮ, ᱵᱩᱡᱽ ᱠᱮᱫᱟᱢ? ᱚᱱᱟ ᱨᱮᱦᱚᱸ ᱵᱟᱯᱮ ᱟᱹᱜᱤᱨᱟ᱾ ᱱᱚᱣᱟ ᱠᱚ ᱡᱩᱫᱤ ᱚᱱᱟ ᱦᱩᱭ ᱠᱚᱜᱼᱟ ᱥᱮ, ᱛᱮᱦᱮᱧ ᱫᱚ ᱱᱚᱣᱟ ᱥᱚᱢᱚᱥᱥᱟ ᱮᱠᱟᱞ ᱵᱟᱝ ᱦᱩᱭ ᱠᱚᱜᱼᱟ, ᱮᱠᱟᱞ ᱵᱟᱝ ᱦᱩᱭ ᱠᱚᱜᱼᱟ᱾ ᱠᱤᱪᱷᱩ ᱛᱮ ᱵᱟᱝ ᱦᱩᱭ ᱠᱚᱜᱼᱟ᱾ ᱱᱚᱜᱼᱚᱭ ᱡᱮ ᱱᱩᱱᱟᱹᱜ ᱛᱟᱯᱮ ᱮᱴᱠᱮᱴᱚᱬᱮ ᱟᱛᱳ ᱨᱮ, ᱱᱚᱣᱟ ᱡᱤᱱᱤᱥ ᱥᱚᱢᱚᱥᱥᱟ ᱜᱮ ᱵᱟᱝ ᱛᱤᱸᱜᱩ ᱠᱚᱜᱼᱟ᱾ ᱟᱯᱮ ᱫᱚ ᱪᱤᱴᱷᱤ ᱯᱮ ᱱᱩᱠᱩ ᱡᱟᱦᱟᱸ ᱨᱟᱜ ᱟᱠᱟᱫ ᱠᱚ, ᱵᱟᱠᱚ ᱨᱟᱜ ᱟᱠᱟᱫ, ᱦᱚᱦᱚ ᱟᱠᱟᱫ ᱠᱚᱣᱟ ᱯᱮ ᱴᱷᱤᱠ ᱜᱮ, ᱮᱠᱟᱞ ᱥᱟᱹᱨᱤ ᱠᱟᱛᱷᱟ ᱠᱟᱱᱟ᱾ ᱠᱤᱱᱛᱩ ᱚᱱᱟ ᱦᱤᱥᱟᱹᱵ ᱛᱮᱜᱮ ᱟᱞᱮ ᱱᱚᱣᱟ ᱠᱚ ᱛᱩᱱᱠᱷᱤ ᱛᱚᱞᱟᱥ ᱞᱟᱹᱜᱤᱫ ᱤᱱᱟᱹ 1 ᱛᱟᱹᱨᱤᱠᱷ ᱦᱤᱞᱳᱜ ᱞᱮ ᱰᱮᱴ ᱞᱮᱜᱼᱟ᱾ ᱟᱨᱚ ᱞᱤᱧ ᱪᱮᱧᱡᱽ, ᱟᱨᱚ ᱞᱤᱧ ᱵᱚᱫᱚᱞ ᱤᱭᱟᱹᱭᱮᱫ ᱵᱤᱱᱟ, ᱛᱷᱤᱨᱮᱫ ᱵᱤᱱᱟ ᱞᱤᱧ᱾ ᱦᱮᱸ᱾ 4 ᱥᱮᱨᱢᱟ ᱞᱟᱦᱟ ᱨᱮᱱᱟᱜ ᱠᱟᱹᱣᱡᱟᱹ ᱠᱷᱟᱹᱯᱟᱹᱨᱤ ᱛᱟᱞᱮ ᱵᱟᱵᱟ᱾ ᱦᱮᱸ᱾ ᱱᱤᱛᱚᱜ ᱨᱮᱱᱟᱜ ᱫᱚ ᱵᱟᱝ ᱠᱟᱱᱟ᱾ 4 ᱥᱮᱨᱢᱟ ᱨᱮ ᱛᱮᱦᱮᱧ ᱛᱤᱥ ᱦᱮᱡ ᱠᱟᱱᱟ? 5 ᱥᱮᱨᱢᱟ ᱦᱮᱡ ᱠᱟᱱᱟ᱾ ᱦᱮᱸ᱾ ᱦᱮᱸ ᱥᱮ? ᱛᱟᱦᱞᱮ 5 ᱥᱮᱨᱢᱟ ᱨᱮ ᱱᱤᱭᱟᱹ 15 ᱫᱤᱱ ᱞᱟᱦᱟ ᱜᱮ ᱱᱚᱣᱟ ᱥᱚᱢᱚᱭ ᱫᱚ ᱧᱟᱢ ᱮᱱᱟ, ᱟᱨ 4 ᱥᱮᱨᱢᱟ ᱫᱚ ᱵᱮᱠᱟᱨ ᱮᱱᱟ᱾ ᱚᱱᱟ ᱯᱨᱚᱭᱳᱡᱚᱱ ᱵᱟᱠᱚ ᱢᱚᱱᱮᱭᱮᱫᱟ, ᱪᱤᱠᱟᱹ ᱠᱟᱫᱟ ᱠᱚ᱾ ᱟᱞᱮ ᱴᱷᱮᱱ ᱡᱟᱦᱟᱸ ᱯᱩᱞᱩᱠ ᱴᱷᱮᱱ ᱡᱟᱦᱟᱸ ᱨᱮᱡᱩᱞᱩᱥᱚᱱ ᱞᱮ ᱧᱟᱢ ᱟᱠᱟᱫᱟ, ᱚᱱᱟ ᱞᱮᱠᱟᱛᱮ ᱟᱯᱮ ᱞᱮ ᱦᱚᱦᱚ ᱟᱠᱟᱫᱟ᱾ ᱡᱟᱦᱟᱸ ᱜᱮ᱾ ᱮᱨᱯᱚᱨ ᱟᱯᱮ ᱫᱚ 1 ᱛᱟᱹᱨᱤᱠᱷ ᱯᱮ ᱫᱩᱲᱩᱵ ᱠᱚᱣᱟ, 2 ᱛᱟᱹᱨᱤᱠᱷ ᱯᱮ ᱫᱩᱲᱩᱵ ᱠᱚᱣᱟ, ᱱᱚᱣᱟ ᱥᱚᱢᱚᱥᱥᱟ ᱮᱠᱟᱞ ᱵᱟᱝ ᱛᱟᱦᱮᱸ ᱠᱚᱜᱼᱟ᱾ ᱱᱚᱣᱟ ᱠᱚᱫᱚ ᱚᱠᱟ ᱨᱮᱠᱚ ᱜᱟᱞᱢᱟᱨᱟᱣ ᱮᱠᱟᱞ ᱵᱟᱝ ᱛᱟᱦᱮᱸ ᱠᱚᱜᱼᱟ᱾ ᱱᱚᱜᱼᱚᱭ ᱡᱮ ᱱᱩᱱᱟᱹᱜ ᱥᱚᱢᱚᱥᱥᱟ ᱛᱟᱯᱮ, ᱟᱞᱮ ᱡᱷᱚᱛᱚ ᱯᱷᱟᱨᱪᱟ ᱠᱚᱜᱼᱟ᱾ ᱪᱤᱴᱷᱤ ᱥᱟᱵ ᱠᱟᱛᱮ ᱡᱩᱫᱤ ᱯᱮ ᱫᱩᱲᱩᱵ ᱠᱚᱜᱼᱟ, ᱮᱠᱫᱚᱢ᱾ ᱡᱷᱚᱛᱚ ᱥᱚᱢᱟᱫᱷᱟᱱ, 10 ᱨᱚᱠᱚᱢ ᱠᱟᱛᱷᱟ, ᱡᱷᱚᱛᱚ ᱨᱚᱠᱚᱢ ᱦᱩᱭᱩᱜᱼᱟ᱾ ᱡᱷᱚᱛᱚ ᱥᱚᱢᱟᱱ ᱠᱚᱜᱼᱟ᱾ ᱟᱞᱮ ᱫᱚ ᱵᱟᱞᱮ ᱢᱚᱱᱮᱭᱮᱫᱟ ᱡᱮ ᱱᱩᱠᱩ ᱫᱚ ᱥᱟᱯᱳᱨᱴ ᱮᱫ ᱠᱚ, ᱱᱚᱝᱠᱟ ᱫᱚ ᱵᱟᱝ᱾ ᱥᱟᱶᱛᱟ ᱫᱚ ᱥᱟᱶᱛᱟ ᱞᱮᱠᱟ ᱜᱮ ᱵᱤᱪᱟᱹᱨᱟ, ᱠᱤᱱᱛᱩ ᱫᱩᱲᱩᱵ ᱞᱮᱱᱠᱷᱟᱱ ᱵᱚᱱ ᱥᱚᱢᱚᱥᱥᱟ ᱛᱮᱭᱟᱨ ᱠᱟᱱᱟ᱾ ᱡᱩᱫᱤ ᱵᱟᱱᱟ ᱦᱚᱲ ᱵᱤᱱ ᱞᱟᱹᱭᱟ, ᱱᱩᱭ ᱦᱚᱸᱭ ᱞᱟᱹᱭᱟ, ᱵᱟᱵᱟ ᱚᱠᱚᱭᱟᱜ ᱫᱚᱞᱮ ᱟᱸᱡᱚᱢᱟ? ᱟᱨ ᱱᱚᱰᱮ ᱥᱚᱢᱚᱥᱥᱟ ᱛᱮᱭᱟᱨ ᱟᱠᱟᱱᱟ᱾ ᱱᱚᱜᱼᱚᱭ ᱡᱮ ᱱᱩᱱᱟᱹᱜ ᱠᱟᱛᱷᱟ ᱵᱤᱱ ᱞᱟᱹᱭ ᱠᱮᱫᱟ, ᱱᱩᱠᱩ ᱪᱮᱛᱟᱱ ᱨᱮ ᱦᱚᱦᱚ ᱟᱠᱟᱫ ᱠᱚᱣᱟ ᱞᱮ, ᱱᱩᱠᱩ ᱥᱟᱹᱨᱤ ᱜᱮᱵᱤᱱ ᱦᱚᱦᱚ ᱟᱠᱟᱫ ᱠᱚᱣᱟ᱾ ᱚᱱᱟ ᱠᱷᱟᱹᱛᱤᱨ ᱛᱮᱜᱮ ᱱᱚᱣᱟ ᱠᱚ ᱥᱚᱢᱚᱥᱥᱟ ᱟᱸᱡᱚᱢ ᱠᱷᱟᱹᱛᱤᱨ 1 ᱛᱟᱹᱨᱤᱠᱷ ᱞᱮ ᱦᱚᱦᱚᱣᱟᱫ ᱯᱮ ᱛᱟᱦᱮᱸ ᱨᱮ, ᱩᱱ ᱨᱮᱜᱮ ᱯᱷᱚᱭᱥᱟᱞᱟ ᱪᱟᱵᱟ ᱠᱚᱜᱼᱟ᱾ ᱟᱯᱮ ᱦᱚᱦᱚ ᱠᱟᱛᱮ ᱪᱮᱫᱟᱜ ᱵᱟᱯᱮ ᱥᱩᱨ ᱟᱠᱟᱱᱟ ᱛᱟᱦᱚᱞᱮ? ᱚᱱᱟ ᱫᱚ ᱞᱟᱦᱟ ᱨᱮᱜᱮ ᱛᱚ ᱞᱟᱹᱭ ᱛᱟᱞᱟ ᱠᱮᱫᱟ᱾ ᱟᱫᱚ ᱱᱤᱥᱪᱚᱭ, ᱟᱞᱮ ᱞᱮ ᱞᱟᱹᱭᱟ, ᱟᱯᱮ ᱚᱱᱟ ᱰᱮᱴ, ᱟᱯᱮ ᱜᱮ, ᱟᱯᱮ ᱰᱮᱴ ᱯᱮ᱾ ᱟᱹᱵᱤᱱ, ᱟᱹᱞᱤᱧ ᱞᱤᱧ ᱞᱟᱹᱭ ᱠᱮᱫ ᱫᱚ, ᱟᱹᱞᱤᱧᱟᱜ ᱫᱩᱠ, ᱛᱟᱦᱞᱮ ᱪᱮᱫ ᱵᱤᱱ ᱵᱩᱡᱷᱟᱹᱣ ᱠᱮᱫᱟ? ᱵᱩᱡᱷᱟᱹᱣ ᱠᱮᱫ ᱛᱮᱜᱮ ᱛᱚ ᱞᱤᱧ ᱞᱟᱹᱭ ᱠᱮᱫᱟ ᱱᱚᱣᱟ ᱠᱟᱛᱷᱟ᱾ ᱰᱮᱴ ᱪᱮᱫᱟᱜ ᱵᱟᱯᱮ ᱪᱮᱧᱡᱽ ᱟᱫ ᱞᱮᱭᱟ ᱚᱸᱰᱮ ᱫᱚ? ᱰᱮᱴ ᱫᱚ ᱚᱱᱟ ᱫᱚ ᱟᱞᱮ ᱫᱚ ᱵᱚᱞᱮ ᱪᱮᱫ ᱟᱯᱮ ᱪᱮᱧᱡᱽ ᱠᱟᱛᱮ ᱯᱮ ᱤᱫᱤᱭᱟ ᱢᱩᱞᱩᱠ ᱨᱮ ᱪᱤᱴᱷᱤ᱾ ᱟᱞᱮᱭᱟᱜ ᱡᱩᱫᱤ ᱱᱩᱱ ᱢᱟᱨᱟᱝ ᱟᱹᱛᱩ ᱪᱟᱞᱟᱜ ᱠᱟᱱᱟ, ᱚᱱᱟ ᱛᱟᱞᱟᱨᱮ ᱡᱩᱫᱤ ᱠᱟᱹᱢᱤ ᱡᱷᱟᱢᱮᱞᱟ ᱢᱮᱱᱟᱜ ᱛᱟᱞᱮᱭᱟ, ᱚᱱᱟ ᱠᱷᱟᱹᱛᱤᱨ ᱛᱮ ᱚᱱᱟ ᱛᱮᱜᱮ ᱛᱚ ᱟᱯᱮ ᱩᱭᱦᱟᱹᱨ ᱵᱷᱟᱵᱽᱱᱟ ᱠᱟᱛᱮ ᱟᱯᱮ ᱜᱮ ᱢᱤᱫᱴᱮᱱ ᱰᱮᱴ ᱯᱮ᱾ ᱛᱟᱦᱚᱞᱮ ᱟᱞᱮ ᱛᱚᱞᱮ ᱪᱤᱴᱷᱤ ᱢᱩᱞᱩᱠ ᱢᱟ᱾ ᱦᱩᱭᱩᱜ ᱠᱟᱱᱟ ᱡᱮ ᱱᱩᱠᱩ ᱟᱨᱚ ᱡᱟᱦᱟᱸᱭ ᱢᱮᱱᱟᱜ ᱠᱚᱣᱟ, 30 ᱚᱲᱟᱜ ᱥᱮ 28 ᱚᱲᱟᱜ ᱥᱮ 30 ᱚᱲᱟᱜ, ᱡᱟᱭᱦᱳᱠ, ᱱᱩᱠᱩ ᱠᱚ ᱥᱟᱱᱟᱢ ᱠᱚ ᱢᱤᱫ ᱛᱮᱜᱮ ᱯᱮ ᱠᱟᱹᱢᱤ ᱞᱮᱠᱷᱟᱱ ᱱᱟᱯᱟᱭ ᱠᱚᱜᱼᱟ᱾ ᱱᱚᱣᱟ ᱜᱮ ᱤᱧᱟᱹᱜ ᱠᱟᱛᱷᱟ ᱫᱚ᱾ ᱠᱟᱨᱚᱱ ᱟᱵᱚ ᱥᱟᱶᱛᱟ ᱢᱟᱱᱮ ᱛᱚ ᱢᱤᱫ ᱥᱟᱶᱛᱮ ᱛᱟᱦᱮᱸ ᱨᱮᱱᱟᱜ ᱠᱟᱛᱷᱟ ᱜᱮ ᱠᱟᱱᱟ᱾ ᱟᱫᱚ ᱚᱱᱟᱨᱮ ᱱᱚᱝᱠᱟ ᱫᱚ ᱪᱮᱫᱟᱜ? ᱛᱮᱦᱮᱧ ᱤᱧ ᱫᱚ ᱟᱯᱮᱭᱤᱡ ᱵᱟᱵᱟ ᱠᱟᱹᱱᱟᱹᱧ ᱥᱮ? ᱵᱟᱵᱟ᱾ ᱥᱮ ᱵᱟᱝᱟ? ᱦᱮᱸ᱾ ᱛᱮᱦᱮᱧ ᱱᱚᱰᱮᱱᱟᱜ ᱧᱮᱞᱛᱮ ᱤᱧ ᱵᱤᱨᱟᱴ ᱢᱟᱱᱮ ᱡᱤᱣᱤ ᱞᱚᱜ ᱠᱟᱱ ᱛᱤᱧᱟ᱾ ᱚᱱᱟ ᱢᱟ ᱥᱟᱹᱨᱤ᱾ ᱠᱩᱴᱷᱤᱱ ᱡᱤᱣᱤ ᱞᱚᱜ ᱠᱟᱱ ᱛᱤᱧᱟ᱾ ᱛᱮᱦᱮᱧ ᱱᱩᱠᱩ ᱵᱟᱵᱟ ᱦᱚᱲ ᱤᱧ ᱵᱟᱹᱧ ᱢᱤᱫ ᱴᱷᱮᱱ ᱫᱟᱲᱮᱭᱟᱠᱚ ᱠᱟᱱᱟ᱾ ᱵᱩᱡᱽ ᱠᱮᱫᱟᱢ? ᱱᱚᱣᱟ ᱤᱧᱟᱹᱜ ᱡᱤᱣᱤ ᱨᱮ ᱢᱟᱱᱮ ᱨᱟᱜ ᱛᱤᱧᱟᱹ᱾ ᱛᱚ ᱡᱟᱦᱟᱸ ᱠᱟᱱ ᱜᱮ ᱟᱵᱚ, ᱚᱱᱟ ᱛᱮᱜᱮ ᱛᱚ ᱱᱩᱠᱩ ᱵᱟᱵᱟ ᱴᱷᱮᱱ ᱯᱤᱲ ᱵᱟᱵᱟ ᱴᱷᱮᱱ ᱨᱟᱜ ᱞᱮᱫᱼᱟ ᱠᱚ, ᱤᱧ ᱞᱟᱹᱭᱫᱟᱹᱧ ᱱᱚᱣᱟ ᱫᱚ ᱤᱧᱟᱹᱜ ᱫᱟᱨᱟᱭ ᱛᱮᱫᱚ ᱯᱤᱲ ᱛᱮᱫᱚ ᱥᱚᱢᱵᱷᱚᱵ ᱵᱟᱭ ᱠᱟᱱᱟ, ᱢᱩᱞᱩᱠ ᱴᱷᱮᱱ ᱠᱷᱚᱲᱟᱨ ᱠᱮᱫᱟ᱾ ᱵᱩᱡᱽ ᱠᱮᱫᱟᱢ? ᱢᱚᱬᱮ ᱴᱷᱮᱱ ᱠᱷᱚᱲᱟᱨ ᱠᱮᱫᱟ᱾ ᱚᱱᱟ ᱦᱤᱥᱟᱹᱵ ᱛᱮ 1 ᱛᱟᱹᱨᱤᱠᱷ ᱰᱮᱴ ᱦᱩᱭ ᱞᱮᱱᱟ, ᱡᱟᱦᱟᱸ ᱠᱟᱛᱮ ᱧᱮᱞ ᱡᱚᱝ ᱛᱮ ᱵᱟᱝ ᱴᱷᱤᱠᱚᱜ ᱠᱟᱱᱟ ᱮᱠᱫᱚᱢ᱾ ᱛᱟᱯᱚᱱ ᱥᱟᱹᱨᱤ ᱠᱟᱛᱷᱟ ᱜᱮ, ᱟᱞᱮ ᱫᱩᱠ ᱫᱚᱞᱮ ᱵᱩᱡᱷᱟᱹᱣᱮᱫ ᱜᱮᱭᱟ᱾ ᱵᱤᱨᱟᱴ ᱫᱩᱠᱤᱧ ᱵᱩᱡᱷᱟᱹᱣ ᱮᱫᱟ᱾ ᱢᱤᱫᱴᱟᱝ ᱵᱤᱨᱟᱴ ᱫᱩᱠᱤᱧ ᱵᱩᱡᱷᱟᱹᱣᱟ᱾ ᱱᱚᱣᱟ ᱠᱟᱹᱢᱤ ᱫᱤᱥᱟᱹ ᱤᱫᱤ ᱠᱟᱛᱮ ᱜᱮ 1 ᱛᱟᱹᱨᱤᱠᱷ ᱫᱚ ᱰᱮᱴ ᱞᱮᱱᱟ᱾ ᱱᱚᱰᱮ ᱫᱚ ᱪᱤᱠᱟᱹ ᱵᱩᱡᱽ ᱠᱮᱫᱟᱢ? ᱢᱮᱱᱠᱷᱟᱱ ᱚᱱᱟᱨᱮ ᱢᱩᱞᱩᱠ ᱯᱟᱦᱴᱟ ᱠᱷᱚᱱ ᱠᱚ ᱦᱮᱡ ᱞᱮᱱᱟ, ᱥᱟᱶᱛᱮ ᱤᱧ ᱦᱚᱸ ᱥᱚᱸᱜᱮ ᱛᱤᱧ ᱦᱮᱡ ᱞᱮᱱᱟ, ᱠᱤᱱᱛᱩ ᱤᱧ ᱫᱚ ᱠᱟᱛᱷᱟ ᱫᱚ ᱵᱟᱹᱧ ᱨᱚᱲ ᱟᱠᱟᱫᱟ᱾ ᱨᱚᱲ ᱟᱠᱟᱫᱤᱧ ᱠᱤ ᱤᱱᱟᱹ ᱦᱤᱞᱳᱜ? ᱵᱟᱝ᱾ ᱪᱮᱫ ᱵᱟᱹᱵᱩ? ᱨᱚᱲ ᱟᱠᱟᱫᱤᱧ? ᱵᱟᱝ, ᱵᱟᱝ᱾ ᱢᱩᱞᱩᱠ ᱨᱮᱱ ᱵᱟᱵᱟ ᱠᱚᱜᱮ ᱠᱚ ᱨᱚᱲ ᱟᱠᱟᱫᱟ᱾ ᱛᱚ ᱤᱱᱟᱹ ᱦᱤᱞᱳᱜ ᱪᱤᱴᱷᱤ ᱠᱟᱹᱴᱤᱡ ᱠᱚ ᱨᱤᱥᱤᱵᱷ ᱠᱟᱜ, ᱠᱤᱝᱵᱟ ᱟᱯᱮ ᱛᱮᱜᱮ ᱢᱤᱫᱴᱟᱝ ᱫᱤᱱ ᱯᱮ ᱞᱟᱹᱭ ᱞᱮᱠᱷᱟᱱ ᱜᱮ, ᱟᱨ ᱤᱱᱟᱹ ᱫᱤᱱ ᱨᱮ ᱡᱚᱛᱚ ᱦᱮᱡ ᱞᱮᱱᱠᱷᱟᱱ ᱜᱮ ᱮᱠᱫᱚᱢ ᱱᱚᱣᱟ ᱠᱚ ᱥᱚᱢᱚᱥᱥᱟ ᱡᱚᱛᱚ ᱥᱚᱢᱟᱫᱷᱟᱱ ᱠᱚᱜᱼᱟ᱾ ᱩᱛᱟᱹᱨ ᱠᱚᱜᱼᱟ᱾ ᱠᱚᱴᱷᱤᱱ ᱫᱩᱠ᱾ ᱢᱤᱫᱴᱟᱝ ᱛᱮᱦᱮᱧ ᱯᱮ ᱢᱟᱜ ᱢᱚᱬᱮᱜ ᱠᱟᱱᱟ, ᱡᱟᱦᱟᱸ ᱞᱮᱠᱟ ᱟᱠᱟᱱ ᱜᱮ ᱦᱚᱦᱚ ᱟᱠᱟᱫ ᱠᱚᱣᱟ ᱯᱮ, ᱤᱧ ᱫᱚ ᱵᱟᱹᱧ ᱚᱥᱤᱠᱟᱹᱨ ᱮᱫᱟ᱾ ᱱᱚᱣᱟ ᱟᱛᱳ ᱨᱮ ᱛᱮᱦᱮᱧ ᱠᱚ ᱢᱟᱜ ᱢᱚᱬᱮᱜ ᱠᱟᱱᱟ, ᱯᱤᱲ ᱵᱟᱵᱟ ᱫᱚ ᱪᱮᱫ ᱮ ᱞᱚᱠᱠᱷᱚᱭᱮᱫᱟᱭ? ᱢᱤᱫ ᱯᱚᱠᱠᱷᱚ 30 ᱚᱲᱟᱜ, ᱩᱱᱠᱩ ᱨᱮᱱ ᱫᱚ ᱢᱟᱜ ᱢᱚᱬᱮ ᱡᱟᱦᱮᱨ ᱛᱮ ᱵᱟᱠᱚ ᱥᱮ ᱯᱮᱲᱟ ᱯᱟᱹᱲᱦᱟᱹ ᱵᱟᱠᱚ ᱦᱮᱡ ᱫᱟᱲᱮ ᱠᱟᱜᱼᱟ, ᱟᱵᱚ ᱫᱚᱢᱮ ᱨᱟᱹᱥᱠᱟᱹᱜ ᱠᱟᱱᱟ᱾ ᱚᱱᱟ ᱫᱤᱥᱟᱹ ᱤᱫᱤ ᱠᱟᱛᱮ ᱜᱮ ᱛᱮᱦᱮᱧ 1 ᱛᱟᱹᱨᱤᱠᱷ ᱰᱮᱴ ᱦᱩᱭ ᱞᱮᱱᱟ ᱢᱩᱞᱩᱠ ᱯᱟᱦᱴᱟ ᱠᱷᱚᱱ᱾ ᱢᱮᱱᱠᱷᱟᱱ ᱮᱢᱚᱱ ᱢᱤᱫᱴᱟᱝ ᱫᱩᱠ, ᱢᱟᱱᱮ ᱯᱤᱲ ᱵᱟᱵᱟ ᱱᱚᱝᱠᱟ ᱫᱩᱠ ᱨᱮᱯᱮ ᱫᱚᱦᱚ ᱠᱮᱫ ᱛᱟᱵᱚᱱᱟ᱾ ᱤᱧ ᱫᱩᱧ ᱪᱮᱥᱴᱟ ᱞᱮᱫ ᱜᱮᱭᱟ ᱡᱟᱛᱮ ᱜᱟᱞᱢᱟᱨᱟᱣ ᱠᱟᱛᱮ ᱱᱩᱠᱩ ᱫᱚ ᱢᱤᱫᱴᱷᱮᱱ ᱠᱟᱠᱚᱣᱟ ᱟᱨ ᱫᱤᱥᱚᱢ ᱫᱤᱥᱚᱢ ᱦᱚᱲ ᱥᱟᱶ ᱢᱮᱥᱟ ᱠᱟᱛᱮ ᱫᱤᱥᱚᱢ ᱫᱤᱥᱚᱢ ᱠᱚ ᱫᱟᱬᱟᱱᱟ᱾ ᱚᱱᱠᱟᱱ ᱥᱚᱢᱚᱭ ᱠᱟᱱᱟ ᱠᱤ ᱵᱟᱵᱟ ᱛᱮᱦᱮᱧ ᱫᱚ? ᱟᱫᱚ ᱦᱳᱭ, ᱟᱞᱮ ᱢᱟᱛᱚ ᱥᱚᱢᱚᱭ ᱞᱮ ᱠᱷᱚᱡ ᱞᱮᱫ ᱛᱟᱦᱮᱸᱫ ᱨᱮ᱾ ᱦᱮᱸ ᱥᱮ, ᱟᱞᱮ ᱫᱚ ᱥᱚᱢᱚᱭ ᱞᱮ ᱠᱷᱚᱡ ᱞᱮᱫ ᱛᱟᱦᱮᱸᱫ ᱨᱮ᱾ ᱛᱮᱦᱮᱧ ᱱᱚᱣᱟ ᱠᱟᱛᱷᱟ ᱠᱩᱠᱞᱤ ᱯᱮ ᱫᱚᱦᱚ ᱫᱟᱲᱮᱭᱟᱜᱼᱟ, ᱥᱟᱹᱨᱤ ᱠᱟᱛᱷᱟ ᱠᱟᱱ ᱛᱟᱯᱮᱭᱟ᱾ ᱠᱟᱛᱷᱟ ᱠᱩᱠᱞᱤ ᱨᱮᱱᱟᱜ ᱛᱮᱞᱟ ᱦᱮᱱᱟᱜ, ᱚᱱᱟ ᱦᱮᱱᱟᱝ ᱥᱚᱢᱚᱭ ᱞᱮ ᱠᱷᱚᱡ ᱞᱮᱫᱼᱟ᱾ ᱟᱞᱮ ᱢᱩᱞᱩᱠ ᱯᱟᱦᱴᱟ ᱠᱷᱚᱱ ᱡᱟᱦᱟᱸ ᱛᱤᱱᱟᱹᱜ ᱜᱮᱞᱮ ᱟᱹᱵᱤᱱ ᱫᱚ ᱛᱚᱨᱠᱚ ᱥᱮᱫ ᱫᱚ ᱟᱞᱚᱵᱤᱱ ᱵᱟᱝ, ᱵᱟᱝ, ᱛᱚᱨᱠᱚ ᱫᱚ ᱵᱟᱝ, ᱥᱚᱢᱚᱭ ᱞᱮ ᱠᱷᱚᱡ ᱞᱮᱫᱼᱟ ᱥᱮ ᱵᱟᱝ? ᱛᱚᱨᱠᱚ ᱫᱚ ᱟᱹᱵᱤᱱ ᱜᱮᱵᱤᱱ ᱠᱷᱚᱡᱚᱜ ᱠᱟᱱᱟ᱾ ᱵᱟᱝ, ᱵᱟᱝ, ᱟᱞᱮ ᱥᱚᱢᱚᱭ 1 ᱛᱟᱹᱨᱤᱠᱷ ᱥᱚᱢᱚᱭ ᱞᱮ ᱠᱷᱚᱡ ᱞᱮᱫᱼᱟ᱾ ᱟᱞᱮ ᱞᱮ ᱫᱤᱱ ᱠᱟᱱᱟ ᱟᱢᱵᱟᱵᱚᱛᱤ ᱯᱚᱨᱮ, ᱛᱮᱦᱮᱧ 1 ᱛᱟᱹᱨᱤᱠᱷ ᱵᱟᱝ ᱨᱮᱦᱚᱸ, ᱟᱢᱵᱟᱵᱚᱛᱤ ᱯᱟᱨᱚᱢ ᱟᱠᱟᱱᱟ ᱠᱤ? ᱵᱟᱝ᱾ ᱛᱟᱦᱞᱮ ᱟᱢᱵᱟᱵᱚᱛᱤ ᱞᱟᱦᱟ ᱪᱤᱠᱟᱹ ᱛᱮᱵᱤᱱ ᱫᱩᱲᱩᱵ ᱮᱱᱟ ᱱᱚᱰᱮ? ᱦᱟᱯᱮ, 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 ᱛᱟᱦᱞᱮ ᱟᱹᱞᱤᱧ ᱟᱨᱚ ᱢᱤᱫᱴᱟᱝ ᱠᱟᱛᱷᱟ ᱦᱩᱭᱩᱜ ᱠᱟᱱᱟ᱾ ᱟᱨᱚ ᱥᱮ ᱢᱟᱨᱮ ᱠᱟᱛᱷᱟ ᱠᱚ᱾ ᱦᱟᱯᱮ, ᱦᱟᱯᱮ, ᱵᱟᱝ, ᱢᱟᱨᱮ ᱠᱟᱛᱷᱟ ᱫᱚ ᱵᱟᱝ᱾ ᱟᱹᱵᱤᱱ ᱵᱤᱱ ᱞᱟᱹᱭ ᱠᱮᱫᱟ ᱟᱢᱵᱟᱵᱚᱛᱤ ᱯᱚᱨᱮ᱾ ᱟᱨ ᱚᱱᱟ ᱢᱟᱲᱟᱝ ᱨᱮ ᱡᱮ ᱠᱟᱹᱢᱤ ᱵᱤᱱ ᱥᱟᱵ ᱠᱮᱜᱼᱟ, ᱟᱢᱵᱟᱵᱚᱛᱤ ᱯᱚᱨᱮ ᱜᱟᱞᱢᱟᱨᱟᱣ ᱠᱟᱛᱮ ᱜᱮ ᱟᱹᱵᱤᱱᱟᱜ ᱟᱢᱵᱟᱵᱚᱛᱤ, ᱟᱹᱵᱤᱱᱟᱜ ᱰᱮᱴ ᱛᱮᱜᱮ᱾ ᱚᱱᱟ ᱟᱢᱵᱟᱵᱚᱛᱤ ᱯᱚᱨᱮ ᱜᱮ ᱡᱩᱫᱤ ᱵᱤᱱ ᱥᱟᱵ ᱠᱮᱭᱟ, ᱱᱚᱣᱟ ᱠᱟᱹᱢᱤ ᱪᱤᱠᱟᱹ? ᱟᱢᱵᱟᱵᱚᱛᱤ ᱯᱚᱨᱮ ᱜᱮ ᱢᱟᱜ ᱢᱚᱬᱮ᱾ ᱛᱟᱦᱞᱮ ᱟᱹᱵᱤᱱ ᱫᱚ ᱚᱱᱠᱟᱱ ᱠᱟᱹᱢᱤ ᱪᱮᱫᱟᱜ ᱵᱤᱱ ᱥᱟᱵᱟ ᱞᱟᱦᱟ? ᱟᱹᱞᱤᱧ ᱫᱚᱞᱤᱧ ᱞᱟᱹᱭ ᱛᱟᱞᱟ ᱞᱮᱫᱟ ᱥᱮ ᱵᱟᱝ? ᱦᱟᱯᱮ, ᱚᱱᱟ ᱠᱟᱹᱢᱤ ᱪᱮᱫᱟᱜ ᱵᱤᱱ ᱥᱟᱵᱟ? ᱟᱹᱞᱤᱧ ᱫᱚᱞᱤᱧ ᱞᱟᱹᱭ ᱛᱟᱞᱟ ᱞᱮᱫᱟ ᱥᱮ ᱵᱟᱝ ᱡᱮ ᱟᱨ ᱚᱱᱟ ᱞᱟᱹᱜᱤᱫ ᱜᱮ, ᱚᱱᱟ ᱩᱭᱦᱟᱹᱨ ᱠᱟᱛᱮ ᱜᱮ ᱟᱹᱵᱤᱱ ᱪᱤᱴᱷᱤ ᱠᱚ ᱟᱹᱜᱩᱣᱟᱵᱤᱱ ᱛᱟᱦᱮᱸᱫ ᱢᱩᱞᱩᱠ ᱠᱷᱚᱱ, ᱚᱱᱟ ᱩᱭᱦᱟᱹᱨ ᱠᱟᱛᱮ᱾ ᱟᱨ ᱟᱹᱵᱤᱱ ᱵᱤᱱ ᱞᱟᱹᱭᱫᱟ ᱟᱢᱵᱟᱵᱚᱛᱤ ᱯᱚᱨᱮ᱾ ᱛᱟᱦᱞᱮ ᱟᱹᱵᱤᱱ ᱪᱮᱫ ᱞᱟᱹᱜᱤᱫ ᱠᱚ ᱟᱹᱜᱩᱣᱟᱵᱤᱱ ᱛᱟᱦᱮᱸᱫ, ᱱᱚᱣᱟ ᱫᱚ ᱛᱩᱱᱠᱷᱤ ᱛᱚᱞᱟᱥ ᱵᱟᱹᱵᱤᱱ ᱦᱟᱛᱟᱣ ᱞᱮᱫᱟ? ᱢᱟᱨᱮᱱᱟᱜ ᱫᱚ ᱡᱟᱦᱟᱸ ᱪᱟᱞᱟᱣ ᱠᱟᱱᱟ ᱵᱟᱵᱟ, ᱡᱚᱦᱟᱨ ᱫᱟᱞᱤᱧ, ᱚᱱᱟ ᱢᱟᱨᱮᱱᱟᱜ ᱫᱟᱜ ᱫᱚ ᱟᱞᱚᱵᱤᱱ ᱥᱟᱵᱟ᱾ ᱟᱪᱪᱷᱟ, ᱴᱷᱤᱠ ᱜᱮᱭᱟ᱾ ᱱᱚᱰᱮ ᱟᱵᱚ ᱵᱟᱨ ᱵᱟᱨ ᱵᱚ ᱯᱷᱚᱥᱩᱨ ᱯᱷᱩᱥᱩᱨᱚᱜ ᱠᱟᱱᱟ, 1 ᱜᱷᱚᱱᱴᱟ ᱦᱩᱭ ᱞᱟᱹᱜᱤᱫᱚᱜ ᱠᱟᱱᱟ᱾ ᱛᱮᱦᱮᱧ ᱠᱟᱛᱷᱟ ᱦᱩᱭᱩᱜ ᱠᱟᱱᱟ ᱪᱮᱫ, ᱢᱩᱞᱩᱠ ᱠᱷᱚᱱᱟᱜ ᱡᱟᱦᱟᱸ ᱠᱟᱛᱷᱟ ᱦᱮᱡ ᱞᱮᱱᱟ, ᱦᱮᱸ, ᱚᱱᱟᱜᱮ᱾ ᱢᱩᱞᱩᱠ ᱫᱚ ᱢᱤᱫᱴᱮᱱ ᱵᱟᱵᱟᱨ ᱵᱟᱵᱟ ᱠᱟᱱᱟᱭ ᱛᱚ, ᱥᱮ ᱪᱮᱫ ᱞᱮᱠᱟ? ᱡᱟᱦᱟᱸ ᱞᱮᱠᱟ ᱫᱚᱦᱚ ᱟᱠᱟᱫᱮᱭᱟ ᱵᱚ᱾ ᱩᱱᱤ ᱫᱚ ᱟᱡ ᱮ ᱩᱭᱦᱟᱹᱨᱟ ᱢᱤᱫᱴᱮᱱ ᱟᱛᱳ ᱨᱮᱱᱟᱜ ᱡᱩᱫᱤ ᱢᱤᱫᱴᱮᱱ ᱯᱚᱨᱤᱥᱛᱷᱤᱛᱤ ᱡᱩᱫᱤ ᱵᱮᱛᱤᱠᱨᱚᱢᱚᱜᱼᱟ, ᱩᱱᱤ ᱟᱭᱟᱜ ᱥᱚᱢᱟᱡᱽ ᱨᱮᱱᱟᱜ ᱵᱷᱤᱛᱨᱤ ᱨᱮᱱᱟᱜ ᱟᱹᱨᱤ ᱞᱮᱠᱟᱛᱮ ᱟᱡ ᱩᱱᱤ ᱦᱩᱭ ᱯᱮ ᱩᱫᱩᱜ ᱫᱟᱲᱮᱭᱟᱜᱼᱟᱭ, ᱚᱱᱟ ᱫᱚ ᱠᱚᱨᱛᱚᱵᱵᱚ ᱠᱟᱱᱟ᱾ ᱛᱮᱦᱮᱧ ᱟᱯᱮᱭᱟᱜ ᱱᱚᱰᱮ ᱵᱷᱩᱞ ᱦᱮᱱᱟᱜ ᱛᱟᱯᱮᱭᱟ, ᱚᱱᱟ ᱠᱷᱟᱹᱛᱤᱨ ᱛᱮᱜᱮ ᱞᱟᱹᱭ ᱠᱟᱫᱟᱭ ᱱᱩᱠᱩ ᱢᱤᱫ ᱠᱚᱯᱮ, ᱛᱟᱨᱯᱚᱨᱮ ᱥᱚᱢᱟᱡᱽ ᱠᱟᱹᱢᱤ ᱯᱮ ᱠᱟᱹᱢᱤᱭᱟ᱾ ᱯᱚᱨᱤᱥᱠᱟᱨ ᱠᱟᱛᱷᱟ ᱱᱚᱣᱟ ᱡᱟ ᱵᱩᱡᱷᱟᱹᱜ ᱠᱟᱱᱟ᱾ ᱛᱟᱦᱚᱞᱮ ᱟᱯᱮ ᱱᱚᱰᱮ ᱢᱤᱫᱴᱮᱱ ᱪᱮᱞᱮᱧᱡᱽ ᱨᱮᱯᱮ ᱦᱤᱡᱩᱜ ᱠᱟᱱᱟ ᱡᱮ ᱵᱟᱝ, ᱟᱞᱮ ᱫᱚ ᱟᱢᱵᱟᱵᱚᱛᱤ ᱪᱷᱟᱲᱟ ᱵᱟᱝ ᱜᱟᱱᱚᱜᱼᱟ, ᱛᱟᱨ ᱢᱟᱱᱮ ᱱᱚᱣᱟ ᱥᱚᱢᱟᱡᱽ ᱠᱟᱹᱢᱤ ᱫᱚᱯᱮ ᱯᱟᱨᱚᱢᱟ ᱟᱨ ᱱᱩᱠᱩ ᱫᱚ ᱮᱲᱮ ᱛᱟᱦᱮᱱ, ᱚᱱᱟ ᱦᱩᱭᱩᱜ ᱠᱟᱱᱟ ᱠᱟᱛᱷᱟ᱾ ᱦᱳᱭ᱾ ᱟᱫᱚ ᱛᱟᱦᱚᱞᱮ ᱱᱚᱰᱮ ᱫᱚ ᱢᱤᱫᱴᱮᱱ ᱢᱟᱨᱟᱝ ᱡᱤᱱᱤᱥ ᱤᱜᱳ ᱟᱯᱮ ᱯᱮ ᱫᱚᱦᱚᱭᱮᱫᱟ, ᱡᱮ ᱟᱯᱮ ᱢᱤᱫᱴᱮᱱ ᱢᱤᱫ ᱥᱟᱶ ᱨᱮ ᱛᱟᱦᱮᱸ ᱨᱮᱱᱟᱜ ᱞᱮᱠᱟ ᱫᱚ ᱵᱟᱯᱮ ᱩᱭᱦᱟᱹᱨ ᱠᱟᱣᱱᱟ᱾ ᱪᱮᱫᱟᱜ ᱥᱮ ᱱᱚᱰᱮ ᱢᱩᱞᱩᱠ ᱚᱱᱟ ᱫᱚ ᱞᱟᱦᱟ ᱨᱮᱜᱮ ᱞᱮ ᱞᱟᱹᱭ ᱛᱟᱞᱟ ᱠᱮᱫᱟ᱾ 5 ᱥᱮᱨᱢᱟ ᱞᱟᱦᱟ ᱫᱚ ᱪᱮᱫ ᱠᱚ ᱪᱤᱠᱟᱹ ᱠᱮᱫᱟ? ᱠᱟᱛᱷᱟ ᱯᱮ ᱰᱤᱱᱟᱹᱭᱮᱫᱟ, ᱠᱷᱟᱹᱞᱤ ᱯᱮ ᱞᱟᱹᱭᱫᱟ ᱡᱮ ᱟᱞᱮ ᱫᱚ ᱩᱢᱩᱠ ᱛᱟᱹᱨᱤᱠᱷ ᱛᱩᱥᱩᱠ ᱛᱟᱹᱨᱤᱠᱷ ᱡᱷᱟᱢᱮᱞᱟ ᱢᱮᱱᱟᱜ ᱞᱮᱭᱟ᱾ ᱚᱱᱟ ᱡᱷᱟᱢᱮᱞᱟ ᱠᱟᱛᱷᱟ ᱜᱮ ᱚᱞ ᱵᱮᱞ ᱠᱟᱛᱮ ᱫᱚ ᱢᱩᱞᱩᱠ ᱫᱚ ᱵᱟᱯᱮ ᱮᱢᱟ ᱫᱮᱭᱟ, ᱠᱷᱟᱹᱞᱤ ᱯᱮ ᱞᱟᱹᱭ ᱜᱤᱰᱤ ᱠᱟᱫᱟ᱾ ᱚᱱᱟ ᱫᱚ ᱩᱪᱤᱛ ᱵᱟᱝ ᱠᱟᱱ ᱛᱟᱯᱮᱭᱟ᱾ ᱛᱮᱦᱮᱧ ᱟᱯᱮ ᱵᱟᱰᱟᱭ ᱯᱮ, ᱱᱚᱰᱮ ᱟᱯᱮ ᱟᱛᱳ ᱨᱮ, ᱤᱧ ᱫᱚ ᱱᱤᱛᱚᱜ ᱪᱮᱫ ᱠᱟᱱ ᱠᱷᱟᱴᱨᱟ ᱠᱟᱛᱷᱟᱧ ᱨᱚᱲᱟ, ᱟᱯᱮ ᱫᱚ ᱛᱟᱨᱟ ᱠᱮᱪᱟᱜ ᱦᱚᱲ ᱠᱟᱱᱟ ᱯᱮ ᱵᱟᱱᱟᱨ ᱯᱚᱠᱠᱷᱚ ᱜᱮ᱾ ᱢᱤᱫᱴᱮᱱ ᱟᱛᱳ ᱨᱮ ᱢᱤᱫ ᱵᱟᱹᱱᱩᱜ ᱯᱮᱭᱟ ᱢᱮᱱᱟ ᱛᱟᱨᱟ ᱠᱮᱪᱟᱜ ᱦᱚᱲ᱾ ᱫᱤᱥᱚᱢ ᱦᱚᱲ ᱫᱚ ᱚᱠᱚᱭ ᱦᱚᱸ ᱵᱟᱞᱮ ᱵᱚᱛᱚᱨ ᱟᱯᱮᱭᱟ, ᱚᱠᱚᱭ ᱯᱚᱠᱠᱷᱚ ᱦᱚᱸ ᱵᱟᱝ, ᱟᱯᱮ ᱯᱚᱠᱠᱷᱚ ᱦᱚᱸ ᱵᱟᱝ, ᱱᱩᱠᱩ ᱯᱚᱠᱠᱷᱚ ᱦᱚᱸ ᱵᱟᱝ᱾ ᱱᱚᱣᱟ ᱫᱚ ᱥᱚᱢᱟᱡᱽ ᱮ ᱞᱟᱹᱞᱟᱹᱭ ᱠᱟᱱᱟ᱾ ᱛᱮᱦᱮᱧ ᱫᱚ ᱟᱯᱮ ᱛᱟᱨᱟ ᱠᱮᱪᱟᱜ ᱦᱚᱲ ᱠᱟᱱᱟ ᱯᱮ, ᱛᱟᱨᱟ ᱠᱮᱪᱟᱜ ᱦᱚᱲ ᱢᱤᱫ ᱪᱷᱮᱫᱟᱢ ᱠᱟᱛᱷᱟ ᱱᱚᱰᱮ ᱵᱟᱝ ᱟᱞᱟᱜ ᱛᱟᱯᱮᱭᱟ᱾ ᱢᱩᱞᱩᱠ ᱡᱟ ᱥᱤᱫᱽᱫᱷᱟᱱᱛᱚᱭᱟ ᱱᱚᱣᱟ ᱟᱹᱨᱤ ᱨᱤᱦᱤᱲ ᱨᱮ ᱛᱟᱦᱮᱱᱟ ᱱᱚᱰᱮ᱾ ᱱᱚᱣᱟ ᱦᱩᱭᱩᱜ ᱠᱟᱱᱟ ᱥᱮᱥ ᱠᱟᱛᱷᱟ᱾ ᱛᱟᱛᱮ ᱡᱟᱦᱟᱸᱭ ᱯᱚᱠᱠᱷᱚ ᱡᱩᱫᱤ ᱵᱟᱹᱲᱤᱡ ᱯᱮ ᱵᱩᱡᱷᱟᱹᱣᱟ, ᱵᱮᱠᱛᱤᱜᱚᱛᱚ ᱨᱟᱹᱜᱤᱭᱟ, ᱥᱟᱶᱛᱟ ᱨᱟᱹᱜᱤᱭᱟᱜ ᱯᱮ ᱱᱚᱣᱟ ᱫᱚ᱾ ᱱᱚᱣᱟ ᱦᱩᱭᱩᱜ ᱠᱟᱱᱟ ᱠᱟᱛᱷᱟ᱾ ᱱᱩᱱ ᱜᱷᱟᱹᱲᱤᱡ ᱜᱷᱮᱡᱟᱨ ᱨᱮᱱᱟᱜ ᱪᱮᱫ ᱡᱩᱠᱛᱤ ᱠᱟᱱᱟ ᱱᱚᱣᱟ ᱫᱚ? ᱟᱜᱟᱢ ᱠᱷᱚᱱᱟᱜ ᱱᱚᱣᱟ ᱵᱟᱨᱛᱟ ᱦᱮᱡ ᱟᱠᱟᱱᱟ᱾ ᱟᱜᱟᱢ ᱵᱟᱨᱛᱟ ᱠᱳᱱᱳ ᱜᱩᱨᱩᱛᱛᱚ ᱵᱟᱢ ᱮᱢ ᱠᱟᱣᱫᱟ᱾ ᱛᱟᱦᱞᱮ ᱪᱤᱠᱟᱹᱛᱮ ᱡᱟᱸᱜᱮ ᱫᱟᱨᱟᱢ? ᱢᱩᱞᱩᱠ ᱡᱩᱫᱤ ᱢᱚᱱᱮ ᱡᱟᱸᱜᱮ ᱫᱟᱨᱟᱢ, ᱡᱟᱸᱜᱮ ᱫᱟᱨᱟᱢ ᱫᱟᱲᱮᱭᱟᱜᱼᱟᱭ ᱛᱚ᱾ ᱟᱯᱮ ᱢᱩᱞᱩᱠ ᱪᱮᱛᱟᱱ ᱨᱮᱯᱮ ᱪᱮᱞᱮᱧᱡᱽ ᱫᱟᱲᱮᱭᱟᱜᱼᱟ ᱠᱤ? ᱵᱟᱯᱮ ᱪᱮᱞᱮᱧᱡᱽ ᱫᱟᱲᱮᱭᱟᱜᱼᱟ ᱱᱤᱥᱪᱚᱭ᱾ ᱠᱟᱨᱚᱱ ᱤᱧ ᱪᱮᱫᱟᱜ ᱱᱚᱣᱟᱧ ᱞᱚᱞᱚ ᱠᱟᱱᱟ? ᱤᱧ ᱫᱚ ᱢᱤᱫᱴᱮᱱ ᱯᱤᱲ ᱵᱟᱵᱟ ᱠᱟᱹᱱᱟᱹᱧ ᱢᱩᱞᱩᱠ ᱛᱟᱹᱨᱤ ᱨᱮ᱾ ᱤᱧ ᱨᱮᱱ ᱟᱢᱫᱟ ᱢᱟᱹᱡᱷᱤ ᱦᱮᱱᱟᱜ ᱠᱚᱛᱤᱧᱟ, ᱟᱢᱫᱟ ᱦᱚᱯᱚᱱ ᱢᱮᱱᱟᱜ ᱠᱚᱛᱤᱧᱟ᱾ ᱱᱚᱰᱮ ᱱᱚᱴᱤ ᱯᱤᱲ ᱯᱟᱨᱜᱟᱱᱟ ᱠᱚ ᱦᱮᱡ ᱟᱠᱟᱱᱟ᱾ ᱱᱚᱣᱟ ᱯᱤᱲ ᱯᱟᱨᱜᱟᱱᱟ ᱟᱱᱰᱟᱨ ᱨᱮ ᱛᱤᱱᱟᱹᱜ ᱢᱟᱹᱡᱷᱤ ᱢᱮᱱᱟᱜ ᱠᱚᱣᱟ, ᱚᱱᱟ ᱯᱮ ᱵᱟᱲᱟᱭᱟ? ᱩᱱᱠᱩ ᱴᱷᱮᱱ ᱟᱯᱮ ᱯᱮ ᱵᱟᱹᱲᱤᱡᱚᱜᱼᱟ᱾ ᱛᱮᱦᱮᱧ ᱟᱞᱮ ᱦᱮᱸᱡᱚᱲᱚᱝ ᱦᱮᱸᱡᱚᱲᱚᱝ ᱪᱮᱨᱦᱟ ᱯᱮ ᱧᱮᱞᱮᱫ ᱛᱟᱞᱮᱭᱟ, ᱚᱱᱟᱛᱮ ᱟᱞᱮᱭᱟᱜ ᱜᱩᱨᱩᱛᱛᱚ ᱵᱟᱯᱮ ᱮᱢᱟᱜ ᱠᱟᱱᱟ᱾ ᱫᱮᱠᱷ, ᱟᱯᱮᱭᱟᱜ ᱫᱟᱲᱮ ᱛᱮᱜᱮ ᱵᱟᱵᱟ ᱯᱮ ᱛᱮᱭᱟᱨ ᱟᱠᱟᱫ ᱞᱮᱭᱟ, ᱚᱱᱟ ᱵᱟᱵᱟ ᱨᱮᱱᱟᱜ ᱢᱟᱹᱱ ᱫᱚᱦᱚᱭ ᱯᱮ᱾ ᱵᱟᱵᱟ ᱨᱮᱱᱟᱜ ᱢᱟᱹᱱ ᱡᱩᱫᱤ ᱵᱟᱯᱮ ᱫᱚᱦᱚᱭᱟ, ᱟᱯᱮᱭᱟᱜ ᱥᱚᱢᱟᱡᱽ ᱟᱹᱨᱤ ᱟᱯᱮ ᱯᱮ ᱞᱚᱝᱜᱷᱚᱱᱮᱫᱼᱟ, ᱚᱱᱟ ᱦᱩᱭᱩᱜ ᱠᱟᱱᱟ ᱠᱟᱛᱷᱟ᱾ ᱛᱮᱦᱮᱧ ᱟᱯᱮ ᱱᱩᱱᱫᱤᱱ ᱯᱮ ᱛᱟᱦᱮᱸ ᱠᱟᱱᱟ, ᱟᱯᱮ ᱪᱮᱛᱟᱱ ᱨᱮ ᱩᱪᱩ ᱱᱤᱪᱩ ᱠᱟᱛᱷᱟ ᱞᱮ ᱨᱚᱲ ᱠᱟᱫᱟ? ᱵᱟᱞᱮ ᱨᱚᱲ ᱠᱟᱜᱼᱟ᱾ ᱵᱟᱵᱟ ᱵᱟᱪᱷᱟ ᱠᱟᱛᱮ ᱜᱮ ᱫᱮᱞᱟ ᱦᱤᱡᱩᱜ ᱯᱮ, ᱱᱚᱣᱟ ᱜᱮ ᱨᱚᱲ ᱠᱟᱱᱟ, ᱥᱟᱹᱨᱤ ᱥᱮ ᱵᱟᱝ? ᱛᱟᱦᱚᱞᱮ ᱚᱱᱟ ᱵᱟᱵᱟ ᱵᱟᱪᱷᱟ ᱠᱟᱛᱷᱟ ᱨᱮ ᱪᱮᱫᱟᱜ ᱵᱟᱯᱮ ᱦᱮᱡ ᱟᱠᱟᱱᱟ ᱱᱩᱱᱫᱤᱱ? ᱠᱷᱟᱹᱞᱤ ᱟᱯᱮᱭᱟᱜ ᱟᱹᱛᱩ ᱵᱷᱤᱛᱤᱨ ᱨᱮᱱᱟᱜ ᱤᱜᱳ ᱯᱮ ᱫᱚᱦᱚᱭᱮᱫᱟ, ᱚᱱᱟ ᱤᱜᱳ ᱫᱚ ᱱᱚᱰᱮ ᱫᱚ ᱵᱟᱝ ᱜᱟᱱᱚᱜᱼᱟ, ᱤᱜᱳ ᱫᱚ ᱵᱟᱝ ᱜᱟᱱᱚᱜᱼᱟ᱾ ᱛᱮᱦᱮᱧ ᱵᱟᱵᱟᱨ ᱵᱟᱵᱟ ᱡᱩᱫᱤ ᱨᱚᱲ ᱠᱟᱱᱟ, "ᱫᱮᱞᱟ ᱡᱟᱹᱛ ᱵᱷᱟᱹᱭ, ᱤᱧ ᱨᱮᱱ ᱵᱟᱵᱟ ᱵᱚᱭᱦᱟ ᱠᱚ ᱦᱤᱡᱩᱜ ᱛᱟᱵᱚᱱ ᱯᱮ, ᱢᱟᱹᱡᱷᱤ ᱵᱟᱵᱟ ᱦᱤᱡᱩᱜ ᱯᱮ", ᱚᱱᱟ ᱨᱮ ᱫᱩᱲᱩᱵ ᱞᱟᱹᱠᱛᱤ ᱠᱟᱱᱟ᱾ ᱱᱚᱣᱟᱭ ᱞᱟᱹᱭᱟ ᱥᱚᱢᱟᱡᱽ, ᱥᱟᱶᱛᱟ ᱟᱹᱨᱤ ᱞᱟᱹᱭᱟ, ᱵᱮᱠᱛᱤᱜᱚᱛᱚ ᱤᱧ ᱫᱚ ᱵᱟᱝ ᱠᱟᱹᱱᱟᱹᱧ᱾ ᱟᱯᱮ ᱚᱱᱟ ᱨᱮ ᱵᱟᱯᱮ ᱜᱚᱨᱦᱚᱱ ᱟᱠᱟᱫᱼᱟ, ᱯᱮ ᱯᱚᱨᱤᱥᱛᱷᱤᱛᱤ ᱱᱩᱱ ᱢᱟᱨᱟᱝ ᱯᱮ ᱜᱚᱲᱟᱣ ᱦᱚᱪᱚ ᱟᱠᱟᱫᱼᱟ᱾ ᱟᱫᱚ ᱯᱮ ᱞᱟᱹᱭᱫᱟ, "ᱵᱟᱝ, ᱥᱤᱸᱫᱩᱨ ᱞᱮ ᱴᱤᱰᱟᱹᱜ ᱟᱠᱟᱫᱟ, ᱟᱞᱮ ᱫᱚᱞᱮ ᱵᱚᱸᱜᱟ ᱵᱩᱨᱩᱭ ᱜᱮᱭᱟ᱾" ᱟᱹᱰᱤ ᱟᱛᱳ ᱨᱮ ᱚᱜᱷᱚᱴᱚᱱ ᱜᱷᱚᱴᱟᱣ ᱟᱠᱟᱱᱟ, ᱜᱚᱡ ᱜᱩᱨ, ᱮᱠᱥᱤᱰᱮᱱᱴ ᱦᱩᱭ ᱟᱠᱟᱱᱟ, ᱚᱱᱟ ᱠᱚ ᱛᱟᱺᱜᱤ ᱫᱟᱨᱟᱢ ᱟᱠᱟᱫᱟ ᱥᱮ ᱵᱟᱝ? ᱵᱤᱵᱷᱤᱱᱱᱚ ᱟᱛᱳ ᱨᱮ ᱦᱩᱭ ᱟᱠᱟᱱ ᱜᱮᱭᱟ᱾ ᱛᱮᱦᱮᱧ ᱱᱚᱣᱟ ᱜᱚᱡ ᱜᱩᱨ ᱵᱟᱝ ᱠᱟᱱ ᱨᱮᱦᱚᱸ ᱥᱟᱶᱛᱟ ᱟᱹᱨᱤ ᱨᱮᱯᱮ ᱮᱠᱥᱤᱰᱮᱱᱴ ᱟᱠᱟᱱᱟ ᱟᱯᱮ ᱫᱚ᱾ ᱜᱚᱡ ᱜᱩᱨ ᱵᱟᱝ ᱦᱩᱭ ᱟᱠᱟᱱ ᱨᱮᱦᱚᱸ ᱥᱟᱶᱛᱟ ᱟᱹᱨᱤ ᱨᱮᱯᱮ ᱮᱠᱥᱤᱰᱮᱱᱴ ᱟᱠᱟᱱᱟ᱾ ᱱᱚᱣᱟ ᱫᱚ ᱮᱠᱥᱤᱰᱮᱱᱴ ᱦᱩᱭ ᱟᱠᱟᱱ ᱠᱷᱟᱹᱛᱤᱨ ᱚᱱᱟ ᱟᱯᱮ ᱵᱮᱛᱤᱠᱨᱚᱢ ᱨᱮᱯᱮ ᱯᱟᱲᱟᱣ ᱟᱠᱟᱱᱟ᱾ ᱚᱱᱟ ᱵᱮᱛᱤᱠᱨᱚᱢ ᱦᱩᱭ ᱟᱠᱟᱱ ᱠᱷᱟᱹᱛᱤᱨ ᱛᱮ ᱱᱩᱱᱟᱹᱜ ᱫᱤᱥᱩᱣᱟᱹ ᱱᱩᱠᱩ ᱯᱩᱞᱤᱥ ᱯᱨᱚᱥᱟᱥᱚᱱ ᱠᱚ ᱦᱮᱡ ᱟᱠᱟᱱᱟ᱾ ᱯᱩᱞᱤᱥ ᱯᱨᱚᱥᱟᱥᱚᱱ ᱚᱠᱚᱭ ᱟᱹᱜᱩ ᱟᱠᱟᱫ ᱠᱚᱣᱟ? ᱱᱚᱣᱟ ᱟᱯᱮ ᱯᱮ ᱵᱷᱩᱞ ᱟᱠᱟᱫ ᱠᱷᱟᱹᱛᱤᱨ ᱛᱮ ᱯᱩᱞᱤᱥ ᱯᱨᱚᱥᱟᱥᱚᱱ ᱠᱚ ᱦᱮᱡ ᱟᱠᱟᱱᱟ᱾ ᱛᱮᱦᱮᱧ ᱟᱯᱮ ᱯᱮ ᱵᱷᱩᱞ ᱟᱠᱟᱫ ᱠᱷᱟᱹᱛᱤᱨ ᱟᱛᱳ ᱯᱟᱨᱚᱢ ᱟᱛᱳ ᱠᱷᱚᱱ ᱟᱞᱮ ᱱᱚᱰᱮ ᱞᱮ ᱦᱮᱡ ᱟᱠᱟᱱᱟᱞᱮ᱾ ᱚᱱᱟ ᱯᱩᱞᱤᱥ ᱯᱨᱚᱥᱟᱥᱚᱱ ᱛᱚ ᱵᱮᱛᱚᱱ ᱠᱚ ᱧᱟᱢᱟ᱾ ᱱᱩᱠᱩ ᱫᱚ ᱵᱮᱛᱚᱱ ᱢᱮᱱᱟᱜ ᱛᱟᱠᱚᱣᱟ, ᱱᱩᱠᱩ ᱫᱚ ᱥᱤᱧ ᱧᱤᱫᱟᱹ ᱠᱚ ᱛᱟᱦᱮᱸ ᱫᱟᱲᱮᱭᱟᱜᱼᱟ, 5-6 ᱫᱤᱱ ᱠᱚ ᱛᱟᱦᱮᱱᱟ, ᱵᱮᱛᱚᱱ ᱥᱚᱨᱠᱟᱨ ᱮᱢᱟ ᱠᱚ ᱠᱟᱱᱟ᱾ ᱛᱮᱦᱮᱧ ᱟᱞᱮ ᱱᱚᱰᱮ ᱞᱮ ᱦᱮᱡ ᱟᱠᱟᱱ ᱫᱚ, ᱟᱯᱮ ᱵᱩᱡᱷᱟᱹᱣ, ᱵᱮᱛᱚᱱ ᱯᱮ ᱮᱢ ᱫᱟᱲᱮᱭᱟᱞᱮᱭᱟ? ᱵᱟᱯᱮ ᱮᱢ ᱫᱟᱲᱮᱭᱟᱞᱮᱭᱟ᱾ ᱟᱨ ᱵᱮᱛᱚᱱ ᱦᱚᱸ ᱵᱟᱞᱮ ᱦᱟᱛᱟᱣᱟ᱾ ᱟᱞᱮ ᱫᱚ ᱱᱚᱣᱟ ᱞᱮ ᱦᱟᱛᱟᱣᱟ, ᱟᱯᱮ ᱡᱩᱢᱤᱫ ᱛᱮ ᱛᱟᱦᱮᱱ ᱯᱮ ᱱᱚᱣᱟ ᱟᱛᱳ ᱨᱮ, ᱢᱤᱫ ᱛᱮ ᱠᱟᱹᱢᱤ ᱯᱮ, ᱱᱚᱣᱟ ᱜᱮ ᱛᱟᱞᱮ ᱟᱞᱮᱭᱟᱜ ᱠᱩᱥᱤ᱾ ᱤᱱᱟᱹ ᱵᱮᱜᱚᱨ ᱟᱞᱮ ᱥᱟᱶᱛᱟ ᱨᱮ ᱪᱮᱫ ᱦᱚᱸ ᱵᱟᱝ ᱠᱟᱱᱟ ᱱᱚᱣᱟ ᱫᱚ᱾ ᱟᱵᱚᱣᱟᱜ ᱟᱛᱳ ᱥᱟᱶᱛᱟ ᱫᱚ ᱱᱚᱣᱟ ᱞᱮᱠᱟᱱ ᱡᱤᱱᱤᱥ ᱠᱟᱱᱟ, ᱢᱤᱫᱴᱮᱱ ᱚᱲᱟᱜ ᱨᱮ ᱢᱤᱫ ᱦᱚᱲ ᱡᱩᱫᱤ ᱜᱩᱡᱩᱜᱼᱟ, ᱡᱷᱚᱛᱚ ᱦᱚᱲ ᱢᱮᱫ ᱫᱟᱜ ᱠᱚ ᱡᱚᱨᱚᱭᱟ᱾ ᱛᱮᱦᱮᱧ ᱡᱩᱫᱤ ᱟᱯᱮ ᱵᱟᱨᱭᱟ ᱯᱟᱨᱴᱤ ᱨᱮᱯᱮ ᱛᱟᱦᱮᱱᱟ, ᱱᱟᱣᱟ ᱛᱚᱨᱚᱯ ᱨᱮ ᱡᱩᱫᱤ ᱦᱚᱲᱮ ᱜᱩᱡᱩᱜᱼᱟ, ᱟᱯᱮ ᱫᱚᱯᱮ ᱞᱟᱸᱫᱟ ᱵᱟᱲᱟᱭᱟ, ᱟᱨ ᱟᱯᱮ ᱛᱚᱨᱚᱯ ᱨᱮ ᱡᱩᱫᱤ ᱜᱩᱡᱩᱜᱼᱟ, ᱱᱩᱠᱩ ᱦᱚᱸᱠᱚ ᱢᱩᱞᱩᱡ ᱢᱩᱞᱩᱡ ᱟᱹᱪᱩᱨᱚᱜᱼᱟ᱾ ᱞᱟᱹᱠᱛᱤ ᱨᱮᱫᱚ ᱠᱚᱛᱚᱠ ᱜᱩᱞᱳ ᱟᱛᱳ ᱨᱮᱫᱚ ᱞᱟᱜᱽᱬᱮ ᱦᱚᱸᱠᱚ ᱮᱱᱮᱡ ᱟᱠᱟᱫᱟ᱾ ᱛᱟᱦᱚᱞᱮ ᱚᱱᱟ ᱯᱟᱨᱴᱤ ᱠᱷᱟᱹᱛᱤᱨ ᱛᱮ ᱟᱛᱳ ᱨᱮ ᱥᱟᱢᱟᱡᱤᱠ ᱯᱟᱨᱴᱤ ᱟᱯᱮ ᱚᱠᱟ ᱞᱮᱠᱟᱱ ᱤᱭᱟᱹ ᱨᱮᱯᱮ ᱥᱮᱱ ᱟᱠᱟᱱᱟ, ᱪᱷᱟᱰᱟ ᱨᱮᱯᱮ ᱥᱮᱱᱚᱜ ᱠᱟᱱᱟ᱾ ᱛᱮᱦᱮᱧ ᱯᱤᱲᱟᱜ ᱠᱟᱛᱷᱟ ᱵᱟᱯᱮ ᱟᱸᱡᱚᱢ ᱮᱫᱟ, ᱢᱩᱞᱩᱠᱟᱜ ᱠᱟᱛᱷᱟ ᱵᱟᱯᱮ ᱟᱸᱡᱚᱢ ᱮᱫᱟ, ᱛᱟᱦᱚᱞᱮ ᱟᱯᱮ ᱚᱠᱟᱴᱟᱜ ᱯᱮ ᱩᱭᱦᱟᱹᱨ ᱟᱠᱟᱫᱟ ᱱᱚᱣᱟ? ᱪᱮᱫ ᱫᱤᱥᱟᱹᱛᱮ ᱡᱤᱭᱚᱱ ᱠᱷᱟᱸᱰᱟᱣ ᱟᱵᱚ ᱟᱛᱳ ᱨᱮ, ᱢᱟᱥᱮ ᱞᱟᱹᱭ ᱯᱮ? ᱥᱟᱶᱛᱟ ᱟᱹᱨᱤ ᱨᱮᱱᱟᱜ ᱞᱮᱠᱟᱛᱮ ᱟᱯᱮᱭᱟᱜ ᱫᱟᱲᱮ ᱛᱮ, ᱛᱟᱦᱚᱞᱮ ᱱᱚᱣᱟ ᱟᱹᱨᱤ ᱨᱮᱱᱟᱜ ᱠᱟᱛᱷᱟ ᱵᱟᱯᱮ ᱟᱸᱡᱚᱢ ᱮᱫᱟ, ᱟᱯᱮᱭᱟᱜ ᱫᱟᱲᱮ ᱡᱟᱦᱟᱸ, ᱚᱱᱟ ᱦᱚᱸ ᱵᱟᱯᱮ ᱜᱚᱨᱦᱚᱱᱮᱫ ᱛᱟᱯᱮᱭᱟ᱾ ᱫᱮᱞᱟ ᱞᱟᱹᱭ ᱛᱟᱵᱚᱱ ᱯᱮ, ᱠᱟᱭᱤᱱᱰᱞᱤ ᱢᱤᱫ ᱠᱟᱛᱷᱟ᱾ ᱱᱚᱣᱟ ᱫᱚ ᱱᱚᱣᱟ ᱜᱮ ᱞᱟᱹᱭᱚᱜᱚᱜ ᱠᱟᱱᱟ, ᱱᱚᱣᱟ ᱤᱭᱟᱹᱛᱮ ᱟᱞᱮ ᱡᱷᱚᱛᱚ ᱠᱟᱛᱷᱟ ᱞᱮᱜᱮ ᱵᱩᱡᱷᱟᱹᱣ ᱛᱤᱭᱳᱜ ᱠᱟᱫᱟ, ᱠᱤᱱᱛᱩ ᱟᱞᱮ ᱚᱱᱟᱨᱮ ᱵᱟᱝ ᱢᱟᱱᱟᱣ ᱵᱟᱛᱟᱣ ᱨᱮᱱᱟᱜ ᱫᱚ ᱪᱮᱫ ᱦᱚᱸ ᱵᱟᱹᱱᱩᱜᱼᱟ᱾ ᱢᱟᱱᱟᱣᱟᱞᱮ, ᱠᱤᱱᱛᱩ ᱟᱫᱚ ᱱᱚᱜᱼᱚᱭ ᱡᱮ ᱮᱠᱫᱚᱢ ᱛᱮᱦᱮᱧ ᱞᱮ ᱱᱚᱣᱟ ᱞᱮ ᱪᱟᱪᱳ ᱠᱟᱱᱟ, ᱱᱚᱣᱟ ᱤᱭᱟᱹ ᱠᱟᱛᱮ ᱯᱮ ᱢᱮᱛᱟ ᱞᱮ ᱠᱟᱱᱟ ᱱᱤᱛᱚᱜ ᱫᱚ ᱦᱟᱯᱮ ᱦᱟᱛᱟᱲ ᱛᱮ, ᱛᱟᱨᱯᱚᱨᱮ ᱤᱭᱟᱹᱭ ᱯᱮ᱾ ᱟᱞᱮ ᱞᱟᱹᱭ ᱫᱟᱞᱮ, ᱟᱞᱮ ᱫᱩᱲᱩᱵ ᱟᱞᱮ, ᱢᱮᱥᱟᱜ ᱟᱞᱮ, ᱥᱚᱱᱢᱮᱞ ᱛᱮᱞᱮ ᱛᱟᱦᱮᱱᱟ, ᱠᱤᱱᱛᱩ ᱚᱱᱟ ᱟᱞᱮ ᱱᱚᱣᱟ ᱠᱟᱹᱢᱤ ᱛᱮᱫ ᱫᱚ ᱯᱟᱨᱚᱢ ᱦᱚᱪᱚ, ᱱᱚᱜᱼᱚᱭ ᱜᱟᱯᱟ ᱚᱱᱟ ᱞᱮ ᱤᱭᱟᱹ ᱟᱠᱟᱫ ᱫᱚ ᱱᱚᱣᱟ ᱫᱚ ᱯᱟᱨᱚᱢ ᱦᱚᱪᱚ᱾ ᱚᱱᱟ ᱡᱮᱢᱚᱱ ᱯᱮ ᱞᱟᱹᱭ ᱠᱮᱫᱟ ᱥᱮ, ᱱᱚᱰᱮ ᱫᱚ ᱤᱧᱟᱹᱜ ᱵᱩᱡᱷᱟᱹᱣ ᱛᱮᱫᱚ ᱟᱹᱰᱤ ᱞᱟᱦᱟ ᱨᱮᱜᱮ ᱢᱤᱫᱴᱮᱱ ᱵᱚᱭᱟᱱ ᱫᱚ ᱟᱯᱮᱭᱟᱜ ᱫᱚ ᱛᱮᱭᱟᱨ ᱨᱮᱰᱤ ᱨᱮᱜᱮ ᱢᱮᱱᱟᱜᱼᱟ᱾ ᱚᱱᱟ ᱵᱚᱭᱟᱱ ᱥᱮ ᱥᱳᱞᱳᱠ ᱠᱷᱚᱱ ᱫᱚ ᱢᱤᱫ ᱪᱷᱮᱫᱟᱢ ᱵᱟᱯᱮ ᱪᱷᱟᱰᱟᱜ ᱠᱟᱱᱟ᱾ ᱚᱱᱟ ᱛᱮᱜᱮ ᱯᱮ ᱞᱟᱹᱭᱫᱟ, ᱟᱞᱮ ᱫᱚᱞᱮ ᱩᱢ ᱟᱠᱟᱱᱟᱞᱮ, ᱥᱩᱱᱩᱢ ᱥᱤᱸᱫᱩᱨ ᱟᱠᱟᱱᱟᱞᱮ, ᱜᱟᱯᱟ ᱫᱚᱞᱮ ᱥᱟᱹᱨᱫᱤ ᱜᱮᱭᱟᱞᱮ᱾ ᱢᱩᱞᱩᱠ ᱱᱚᱣᱟᱭ ᱵᱟᱰᱟᱭ ᱟᱠᱟᱫᱟ, ᱱᱚᱣᱟ ᱟᱛᱳ ᱨᱮᱱ ᱦᱚᱲ ᱢᱤᱫ ᱠᱚᱣᱟ ᱵᱚ ᱟᱨ ᱢᱤᱫ ᱛᱮᱵᱚ ᱠᱟᱹᱢᱤ ᱦᱚᱪᱚ ᱠᱚᱣᱟ᱾ ᱢᱩᱞᱩᱠ ᱱᱚᱣᱟ ᱨᱤᱴ ᱮ ᱫᱚᱦᱚ ᱟᱠᱟᱫᱟ, ᱵᱟᱠᱚ ᱢᱤᱫᱚᱜ ᱠᱷᱟᱱ ᱵᱟᱵᱚ ᱠᱟᱹᱢᱤ ᱦᱚᱪᱚ ᱟᱠᱚᱣᱟ, ᱢᱩᱞᱩᱠ ᱱᱚᱣᱟᱭ ᱨᱤᱴ ᱟᱠᱟᱫᱟ᱾ ᱚᱱᱟ ᱠᱷᱟᱹᱛᱤᱨ ᱛᱮᱜᱮ 15 ᱫᱤᱱ ᱞᱟᱦᱟ ᱨᱮᱫᱚ ᱢᱩᱞᱩᱠ ᱫᱚ ᱪᱤᱴᱷᱤ ᱮᱢ ᱞᱮᱫᱟ᱾ ᱟᱯᱮ ᱵᱟᱯᱮ ᱵᱩᱡᱷᱟᱹᱣ ᱠᱟᱫᱟ᱾ ᱟᱯᱮ ᱨᱮᱱ ᱦᱚᱲ ᱵᱮᱠᱛᱤᱜᱚᱛᱚ ᱟᱲᱠᱳᱥ ᱦᱮᱱᱟᱜ ᱛᱟᱯᱮᱭᱟ ᱟᱯᱮ ᱵᱷᱤᱛᱤᱨ ᱨᱮ᱾ ᱟᱨ ᱵᱟᱝ, ᱠᱟᱛᱷᱟ ᱨᱮᱱᱟᱜ ᱤᱧ ᱨᱚᱲ ᱮᱫᱟ᱾ ᱪᱮᱫᱟᱜ ᱠᱚᱢ ᱛᱟᱦᱮᱱ, ᱠᱚᱢ ᱵᱮᱥᱤ ᱛᱟᱦᱮᱱ ᱜᱮᱭᱟ, ᱡᱷᱚᱛᱚ ᱦᱚᱲ ᱫᱚ ᱡᱷᱚᱛᱚ ᱦᱚᱲ ᱥᱟᱞᱟᱜ ᱵᱟᱵᱚ ᱯᱚᱴᱟᱜᱼᱟ ᱢᱤᱫᱴᱮᱱ ᱟᱛᱳ ᱨᱮ᱾ ᱟᱫᱚ ᱤᱧ ᱫᱚ ᱚᱱᱟᱜᱤᱧ ᱢᱚᱱᱮᱭᱮᱫᱟ, ᱟᱵᱚ ᱫᱚ ᱱᱚᱣᱟ ᱵᱚ ᱯᱟᱨᱚᱢᱟ, ᱦᱟᱹᱱᱤ ᱵᱟᱵᱚ ᱢᱮᱥᱟᱭᱮᱭᱟ, ᱪᱚ ᱟᱵᱚ ᱫᱚᱵᱚ ᱨᱮᱱᱰᱟᱢ ᱤᱫᱤᱭᱟ, ᱱᱩᱠᱩ ᱫᱚ ᱚᱵᱚᱦᱮᱞᱟ ᱠᱚᱣᱟ ᱵᱚ, ᱚᱱᱠᱟᱜ ᱠᱟᱱᱟ ᱠᱟᱛᱷᱟ ᱛᱮ᱾ ᱠᱤᱱᱛᱩ ᱥᱟᱶᱛᱟ ᱟᱹᱨᱤ ᱫᱤᱥᱟᱹ ᱠᱟᱛᱮ ᱢᱟᱥᱮ ᱩᱭᱦᱟᱹᱨ ᱢᱮ, ᱚᱱᱮ ᱨᱮᱱᱰᱟᱢ ᱪᱟᱞᱟᱜᱼᱟ ᱠᱤ? ᱵᱟᱝ ᱪᱟᱞᱟᱜᱼᱟ᱾ ᱟᱢ ᱢᱤᱫᱴᱟᱝ 30ᱴᱤ ᱚᱲᱟᱜ ᱨᱮ ᱯᱟᱸᱪ ᱡᱚᱱ ᱯᱚᱨᱤᱵᱟᱨ ᱥᱟᱞᱟᱜ ᱵᱟᱝ ᱦᱚᱸᱢ ᱯᱚᱴᱟᱣ ᱫᱟᱲᱮᱭᱟᱜᱼᱟ, ᱠᱷᱚᱛᱤ ᱯᱟᱹᱪᱩᱜᱼᱟ᱾ ᱠᱤᱱᱛᱩ ᱥᱟᱶᱛᱟ ᱟᱹᱨᱤ ᱞᱮᱠᱟ ᱫᱚ ᱟᱢᱟᱜ ᱚᱲᱟᱜ ᱦᱤᱡᱩᱜᱼᱟ, ᱟᱭᱟᱜ ᱚᱲᱟᱜ ᱦᱚᱸᱢ ᱪᱟᱞᱟᱜᱼᱟ, ᱠᱟᱱᱟ ᱥᱮ ᱵᱟᱝ? ᱟᱨ ᱢᱟᱹᱡᱷᱤ ᱦᱚᱲᱟᱜ ᱠᱚᱨᱛᱚᱵᱵᱚ ᱫᱚ ᱱᱚᱣᱟ ᱜᱮ ᱠᱟᱱᱟ, ᱢᱤᱞᱮ ᱡᱩᱞᱮ ᱛᱟᱦᱮᱸ ᱜᱮ ᱠᱟᱛᱷᱟ ᱠᱟᱱᱟ᱾ ᱱᱚᱣᱟ ᱜᱮ ᱦᱩᱭᱩᱜ ᱠᱟᱱᱟ ᱠᱟᱛᱷᱟ᱾ ᱟᱨ ᱢᱟᱹᱡᱷᱤ ᱟᱹᱨᱤ ᱚᱱᱟ ᱜᱮ ᱞᱟᱹᱭᱟᱭ, ᱛᱤᱨᱮ ᱟᱡ ᱨᱮᱱ ᱦᱚᱯᱚᱱ ᱠᱚ ᱥᱟᱢᱴᱟᱣ ᱠᱟᱛᱮ ᱢᱤᱫ ᱥᱩᱛᱟᱹᱢ ᱨᱮ ᱛᱚᱯᱚᱞ ᱠᱟᱛᱮ ᱫᱩᱠ ᱟᱨ ᱥᱩᱠ ᱨᱮ ᱢᱤᱫ ᱛᱮᱠᱚ ᱛᱟᱦᱮᱱᱟ, ᱱᱚᱣᱟ ᱜᱮ ᱢᱟᱹᱡᱷᱤ ᱟᱹᱨᱤ ᱠᱟᱱᱟ᱾ ᱟᱨ ᱡᱟᱦᱟᱸ ᱟᱛᱳ ᱨᱮ ᱵᱟᱨᱭᱟ ᱯᱟᱹᱴᱤ ᱠᱟᱛᱮ ᱫᱩᱠ ᱟᱨ ᱥᱩᱠ ᱨᱮ ᱢᱤᱫ ᱛᱮ ᱵᱟᱹᱱᱩᱜ ᱠᱚᱣᱟ, ᱚᱸᱰᱮ ᱫᱚ ᱢᱟᱹᱡᱷᱤ ᱟᱹᱨᱤ ᱯᱟᱹᱪᱩᱜᱼᱟ᱾ ᱟᱨ ᱱᱚᱰᱮ ᱡᱩᱫᱤ ᱡᱟᱦᱟᱸᱭ ᱢᱟᱹᱡᱷᱤ ᱥᱮ ᱦᱚᱯᱚᱱ ᱯᱟᱨᱜᱟᱱᱟ ᱪᱮᱛᱟᱱ ᱨᱮ ᱡᱩᱫᱤ ᱞᱟᱹᱭᱟ, "ᱤᱧ ᱫᱚ ᱟᱹᱰᱤ ᱵᱷᱟᱜᱮᱧ ᱠᱟᱹᱢᱤ ᱠᱟᱫᱟ, ᱫᱚᱢᱮᱧ ᱡᱮᱴᱷᱚ ᱠᱟᱫᱟ", ᱱᱚᱰᱮ ᱡᱩᱫᱤ ᱟᱵᱚᱣᱟᱜ ᱢᱮᱡᱤᱥᱴᱨᱮᱴ ᱯᱟᱣᱟᱨ ᱛᱟᱦᱮᱸ ᱠᱚᱜᱼᱟ ᱥᱮ, ᱱᱚᱰᱮ ᱫᱚ ᱵᱟᱨ ᱯᱚᱠᱠᱷᱚ ᱜᱮ ᱮᱠᱫᱚᱢ ᱥᱩᱱᱱᱚ ᱱᱟᱢᱵᱟᱨ ᱤᱧ ᱮᱢ ᱠᱮᱯᱮᱭᱟ ᱥᱟᱶᱛᱟ ᱟᱹᱨᱤ ᱨᱮᱫᱚ᱾ ᱟᱪᱪᱷᱟ, ᱦᱟᱯᱳᱭ, ᱢᱤᱫᱴᱮᱱ ᱠᱟᱛᱷᱟᱧ ᱞᱟᱹᱭ ᱞᱮᱜᱮ, ᱡᱚᱠᱷᱚᱱ ᱢᱤᱫᱴᱮᱱᱟᱜ ᱠᱟᱛᱷᱟ, ᱥᱩᱫᱷᱩ ᱱᱚᱰᱮᱱᱟᱜ ᱢᱚᱛᱚ ᱫᱚ ᱵᱷᱮᱜᱟᱨ ᱫᱚ ᱡᱟᱹᱱᱤᱡ ᱵᱟᱹᱱᱩᱜ ᱵᱚᱱᱟ, ᱟᱨᱚ ᱱᱚᱝᱠᱟᱱ ᱟᱹᱛᱩ ᱠᱚᱨᱮ ᱮᱢᱟᱱ ᱮᱢᱟᱱ ᱜᱮ ᱱᱚᱝᱠᱟ ᱜᱮ ᱦᱮᱱᱟᱜ ᱠᱚᱣᱟ, ᱦᱮᱱᱟᱜ ᱠᱚᱣᱟ᱾ ᱛᱚ ᱱᱩᱠᱩ ᱦᱚᱸ ᱱᱚᱝᱠᱟ ᱡᱤᱵᱚᱱ ᱡᱟᱯᱚᱱᱚᱜ ᱠᱟᱱᱟ, ᱩᱱᱠᱩ ᱦᱚᱸᱠᱚ ᱢᱟᱜ ᱢᱚᱬᱮᱜ ᱠᱟᱱᱟ, ᱱᱩᱠᱩ ᱦᱚᱸᱠᱚ ᱢᱟᱜ ᱢᱚᱬᱮᱜ ᱠᱟᱱᱟ, ᱱᱚᱝᱠᱟᱱᱟᱜ ᱫᱚ ᱯᱨᱚᱛᱛᱚᱠᱠᱷᱚ ᱫᱚᱨᱥᱤ ᱧᱮᱞ ᱵᱟᱲᱟᱜ ᱠᱟᱱᱟ᱾ ᱦᱮᱸ ᱥᱮ? ᱟᱪᱪᱷᱟ, ᱱᱤᱛᱚᱜ ᱱᱚᱜᱼᱚᱭ ᱡᱮᱢᱚᱱ ᱜᱩᱨᱩᱛᱛᱚ ᱡᱮᱢᱚᱱ ᱦᱩᱭ ᱠᱟᱱᱟ, ᱦᱚᱭᱛᱳ ᱱᱚᱣᱟ ᱫᱚ ᱵᱤᱫ ᱠᱟᱱᱟ ᱠᱚ ᱥᱮ ᱱᱚᱣᱟ ᱥᱩᱡᱳᱜᱽ ᱨᱮ ᱱᱚᱣᱟ ᱢᱤᱫᱴᱟᱝ ᱯᱚᱫᱚᱠᱷᱮᱯ ᱠᱚ ᱦᱟᱛᱟᱣ ᱠᱟᱫᱟ ᱡᱮ ᱱᱤᱭᱟᱹ ᱥᱩᱡᱳᱜᱽ ᱨᱮᱵᱚᱱ ᱵᱟᱵᱟ ᱴᱷᱮᱱ ᱨᱮᱡ ᱠᱟᱛᱮ ᱫᱟᱞ ᱦᱚᱴᱚ ᱠᱟᱵᱚᱱᱟ᱾ ᱱᱚᱝᱠᱟᱱᱟᱜ ᱢᱤᱫᱴᱟᱝ ᱴᱤᱠᱤᱴ ᱠᱚ ᱫᱚᱦᱚ ᱟᱠᱟᱫᱟ᱾ ᱟᱪᱪᱷᱟ, ᱟᱞᱮ ᱦᱚᱸ ᱵᱟᱵᱟ ᱞᱮ ᱢᱮᱛᱟᱭ ᱠᱟᱱᱟ, ᱟᱯᱩᱧ ᱴᱷᱤᱠ ᱟᱪᱷᱮ, ᱱᱚᱣᱟ ᱫᱤᱥᱚᱢ ᱨᱮ, ᱯᱚᱥᱪᱤᱢ ᱵᱟᱝᱞᱟ ᱥᱮ ᱵᱷᱟᱨᱚᱛ ᱵᱚᱨᱥᱚ ᱨᱮ ᱟᱵᱚ ᱟᱹᱫᱤᱵᱟᱹᱥᱤ ᱠᱚ ᱚᱠᱟ ᱞᱮᱠᱟ ᱦᱟᱞᱚᱛ ᱨᱮ ᱦᱮᱱᱟᱜ ᱵᱚᱱᱟ, ᱴᱤᱵᱷᱤ ᱠᱚ, ᱠᱷᱚᱵᱚᱨ ᱠᱚ ᱡᱩᱫᱤ ᱤᱭᱩᱴᱩᱵᱽ ᱠᱚᱯᱮ ᱧᱮᱞᱮᱫ ᱠᱷᱟᱱ, ᱚᱱᱟ ᱯᱮ ᱵᱩᱡᱷᱟᱹᱣᱮᱫ ᱛᱟᱵᱚᱱᱟ᱾ ᱛᱟᱦᱚᱞᱮ ᱚᱱᱮ ᱚᱱᱟ ᱨᱚᱠᱚᱢ ᱦᱮᱞᱮ ᱠᱮᱪᱮ ᱞᱮᱠᱟᱱᱟᱜ ᱡᱩᱫᱤ ᱧᱮᱞᱮᱫ ᱜᱮᱭᱟ ᱵᱚ, ᱟᱨ ᱡᱩᱫᱤ ᱟᱛᱳ ᱯᱟᱲᱟ ᱨᱮ ᱡᱩᱫᱤ ᱟᱨ ᱱᱚᱝᱠᱟ ᱵᱚ ᱛᱟᱦᱮᱱᱟ, ᱛᱤᱱ ᱫᱤᱱ ᱵᱚ ᱵᱟᱧᱪᱟᱜᱼᱟ? ᱥᱮᱫᱟᱭ ᱪᱮᱫ ᱞᱮᱠᱟᱢ ᱛᱟᱦᱮᱸ ᱠᱟᱱᱟ, ᱱᱤᱛᱚᱜ ᱪᱮᱫ ᱞᱮᱠᱟ ᱢᱮᱱᱟᱜ, ᱯᱚᱨᱮᱛᱮ ᱪᱮᱫ ᱞᱮᱠᱟᱢ ᱛᱟᱦᱮᱱᱟ? ᱟᱨ ᱦᱟᱯᱮ ᱟᱨᱚ ᱨᱚᱲ ᱦᱚᱪᱚᱣᱟᱹᱧ ᱢᱮ᱾ ᱱᱩᱭ ᱡᱮᱢᱚᱱᱮ ᱞᱟᱹᱭ ᱠᱮᱫᱟ, ᱟᱨᱚ ᱮᱴᱟᱜ ᱟᱛᱳ ᱨᱮᱦᱚᱸ ᱦᱤᱴᱟᱹᱝ ᱡᱷᱟᱲᱟᱝ ᱫᱚ ᱦᱮᱱᱟᱜ ᱠᱚᱣᱟ᱾ ᱟᱫᱚ ᱩᱱᱠᱩ ᱞᱮᱠᱟ ᱠᱤ ᱴᱩᱢᱠᱤ ᱥᱤᱢ ᱞᱮᱠᱟ ᱨᱳᱜᱽ ᱵᱚᱞᱚ ᱥᱟᱱᱟᱭᱮᱫ ᱯᱮᱭᱟ ᱠᱤ? ᱛᱚᱵᱮ ᱚᱱᱟ ᱩᱪᱤᱛ ᱵᱟᱝ ᱠᱟᱱᱟ᱾ ᱩᱱᱤ ᱡᱩᱫᱤ ᱨᱳᱜᱽ ᱵᱚᱞᱚ ᱠᱟᱣᱫᱮᱭᱟ, ᱚᱸᱰᱮ ᱠᱷᱚᱱ ᱫᱚ ᱟᱢ ᱫᱚ ᱥᱟᱦᱟᱜ ᱢᱮ᱾ ᱚᱱᱟ ᱟᱛᱳ ᱨᱮ ᱡᱩᱫᱤ ᱵᱟᱨᱭᱟ ᱠᱤᱱ ᱢᱟᱹᱡᱷᱤ ᱠᱟᱱᱟ, ᱩᱱᱤ ᱴᱷᱮᱱ ᱠᱷᱚᱱ ᱥᱟᱹᱜᱟᱹᱭ ᱟᱢ ᱪᱷᱟᱰᱟᱣ ᱦᱩᱭᱩᱜ ᱛᱟᱢᱟ᱾ ᱟᱢᱟᱜ ᱟᱛᱳ ᱵᱷᱟᱜᱮ ᱫᱚᱦᱚᱭ ᱦᱩᱭᱩᱜ ᱛᱟᱢᱟ᱾ ᱞᱟᱹᱠᱛᱤ ᱦᱩᱭᱩᱜ ᱠᱟᱱ ᱛᱟᱢ ᱠᱷᱟᱱ, ᱥᱚᱢᱟᱡᱽ ᱫᱚᱨᱚᱫᱤ ᱠᱟᱱ ᱠᱷᱟᱱ ᱫᱚᱢ, ᱟᱢ ᱜᱮ ᱮᱦᱚᱵ ᱢᱮ᱾ ᱦᱟᱱᱟ ᱟᱛᱳ ᱨᱮᱠᱚ ᱵᱟᱨᱭᱟ ᱠᱟᱱᱟ, ᱪᱚᱵᱚ ᱢᱤᱫ ᱠᱚᱣᱟ᱾ ᱞᱟᱹᱠᱛᱤ ᱨᱮᱫᱚ ᱱᱩᱭ ᱰᱟᱠᱚᱭ ᱢᱟᱹᱡᱷᱤ ᱦᱚᱸ ᱞᱟᱹᱠᱛᱤ ᱠᱟᱱ ᱛᱟᱭᱟ᱾ ᱛᱮᱦᱮᱧ ᱟᱨᱚ ᱰᱟᱠᱚᱭ ᱦᱚᱲᱮ ᱞᱟᱹᱭᱟ, ᱦᱟᱸᱰᱮ ᱠᱚ ᱵᱟᱨᱭᱟ ᱯᱮᱭᱟ ᱠᱟᱱᱟ, ᱤᱧᱟᱹᱜ ᱵᱟᱨᱭᱟ ᱯᱮᱭᱟ ᱦᱚᱸ ᱴᱷᱤᱠ ᱜᱮᱛᱤᱧᱟ, ᱚᱱᱟ ᱫᱚ ᱩᱪᱤᱛ ᱵᱟᱝ ᱠᱟᱱᱟ᱾ ᱚᱱᱟ ᱩᱪᱤᱛ ᱵᱟᱝ ᱠᱟᱱᱟ᱾ ᱛᱚᱵᱮ ᱛᱮᱦᱮᱧ ᱧᱮᱞ ᱯᱮ, ᱥᱟᱭᱤᱰ ᱦᱚᱲᱟᱜ ᱠᱟᱛᱷᱟ ᱟᱞᱚᱢ ᱟᱸᱡᱚᱢᱟ᱾ ᱱᱚᱰᱮ ᱡᱟᱦᱟᱸ ᱠᱚ ᱫᱩᱲᱩᱵ ᱠᱟᱱᱟ, ᱟᱯᱮ ᱮᱞᱟ ᱵᱟᱹᱱᱩᱜᱼᱟ᱾ ᱵᱟᱝ, ᱱᱩᱭ ᱟᱯᱮ ᱵᱟᱵᱟ ᱦᱚᱲ ᱡᱟᱦᱟᱸᱭ ᱞᱟᱹᱭ ᱠᱟᱫᱟ, ᱴᱷᱤᱠ ᱜᱮ ᱞᱟᱹᱭ ᱠᱟᱫᱟ᱾ ᱦᱮᱸ᱾ ᱟᱯᱮᱭᱤᱡ ᱵᱟᱵᱟ ᱦᱚᱲ ᱡᱟᱦᱟᱸᱭ ᱞᱟᱹᱭ ᱠᱟᱫᱟ, ᱴᱷᱤᱠ ᱜᱮ ᱞᱟᱹᱭ ᱠᱟᱫᱟᱭ, ᱵᱟᱨᱭᱟ ᱯᱮᱭᱟ ᱢᱟᱹᱡᱷᱤ ᱠᱟᱛᱮ ᱦᱮᱱᱟᱜ ᱠᱚᱣᱟ, ᱥᱟᱹᱨᱤ ᱠᱟᱛᱷᱟ ᱠᱟᱱᱟ ᱛᱚ᱾ ᱟᱫᱚ ᱫᱤᱱ ᱜᱮ ᱠᱤ ᱵᱟᱨᱭᱟ ᱯᱮᱭᱟ ᱵᱚ ᱫᱚᱦᱚᱭᱟ? ᱱᱤᱥᱪᱚᱭ ᱵᱟᱵᱚ ᱫᱚᱦᱚᱭᱟ᱾ ᱡᱟᱦᱟᱸᱭ ᱠᱚᱠᱚ ᱵᱟᱨᱭᱟ ᱯᱮᱭᱟ ᱠᱟᱱᱟ, ᱩᱱᱠᱩ ᱦᱚᱸ ᱥᱟᱶᱛᱟ ᱟᱹᱨᱤ ᱞᱮᱠᱟᱛᱮ ᱵᱟᱵᱟ ᱵᱟᱪᱷᱟ ᱠᱟᱛᱮ ᱡᱷᱚᱛᱚ ᱜᱮᱵᱚ ᱵᱩᱡᱷᱟᱹᱣ ᱠᱚᱣᱟ ᱟᱨ ᱵᱚ ᱢᱤᱫ ᱠᱚᱣᱟ ᱵᱚ᱾ ᱱᱚᱣᱟ ᱠᱟᱛᱷᱟ ᱠᱟᱱᱟ ᱛᱚ᱾ ᱡᱟᱦᱟᱸᱭ ᱟᱯᱚᱛᱛᱤ ᱠᱚ ᱦᱳᱭ, ᱡᱷᱚᱛᱚ ᱜᱮᱵᱚ ᱢᱤᱫ ᱠᱚᱣᱟ᱾ ᱢᱤᱫ ᱦᱚᱸ ᱦᱩᱭᱩᱜ ᱠᱟᱱᱟ᱾ ᱡᱟᱦᱟᱸᱭ ᱟᱯᱚᱛᱛᱤ ᱠᱚ ᱫᱚᱦᱚᱭᱮᱫᱟ, ᱩᱱᱠᱩ ᱫᱚ ᱢᱤᱫ ᱦᱚᱸ ᱦᱩᱭᱩᱜ ᱠᱟᱱᱟ᱾ ᱟᱨ ᱢᱩᱞᱩᱠ ᱫᱚ ᱢᱤᱫᱚᱜ ᱠᱟᱹᱢᱤ ᱜᱮ ᱥᱟᱵ ᱟᱠᱟᱫᱟᱭ᱾ ᱚᱱᱟ ᱠᱷᱟᱹᱛᱤᱨ ᱛᱮᱜᱮ ᱛᱮᱦᱮᱧ ᱱᱚᱰᱮ ᱱᱚᱝᱠᱟ ᱞᱮ ᱨᱚᱲ ᱫᱟᱲᱮᱭᱟᱜ ᱠᱟᱱᱟ᱾ ᱱᱚᱣᱟ ᱥᱟᱶᱛᱟ ᱟᱹᱨᱤ ᱨᱮᱱᱟᱜ ᱨᱤᱦᱤᱴ ᱦᱮᱱᱟᱜ ᱠᱷᱟᱹᱛᱤᱨ ᱛᱮᱜᱮ ᱞᱮ ᱨᱚᱲ ᱮᱫᱟ, ᱵᱟᱠᱷᱟᱱ ᱵᱟᱞᱮ ᱨᱚᱲ ᱠᱮᱭᱟ᱾ ᱟᱨ ᱪᱮᱫᱟᱜ ᱟᱨᱚ ᱱᱚᱝᱠᱟ ᱞᱮ ᱨᱚᱲ ᱠᱟᱱᱟ? ᱚᱱᱟ ᱵᱷᱳᱭᱞᱳ ᱦᱮᱱᱟᱜ ᱟᱠᱟᱫᱟ, ᱚᱱᱟ ᱵᱷᱳᱭᱞᱳ ᱵᱚ ᱥᱩᱫᱷᱟᱹᱨᱟ, ᱚᱱᱟ ᱛᱮᱜᱮ ᱨᱚᱲᱚᱜ ᱠᱟᱱᱟ᱾ ᱚᱱᱟ ᱵᱷᱳᱭᱞᱳ ᱵᱟᱝ ᱛᱟᱦᱮᱸ ᱞᱮᱱᱠᱷᱟᱱ ᱵᱟᱵᱚ ᱨᱚᱲ ᱠᱮᱭᱟ᱾ ᱟᱨ ᱱᱚᱣᱟ ᱥᱟᱶᱛᱟ ᱥᱚᱢᱟᱡᱽ ᱫᱚ ᱨᱮᱱᱟᱜ ᱟᱸᱜᱤᱵᱷᱟᱨ ᱫᱚ ᱡᱷᱚᱛᱚ ᱦᱚᱲᱟᱜ ᱜᱮ ᱠᱟᱱᱟ, ᱱᱟᱯᱟᱭ ᱫᱚᱦᱚ ᱞᱟᱹᱜᱤᱫ ᱛᱮ᱾ ᱛᱮᱦᱮᱧ ᱤᱧ ᱡᱤᱧ ᱨᱚᱲ ᱠᱮᱫᱟ ᱡᱮ ᱤᱧ ᱜᱮ ᱞᱟᱦᱟ ᱦᱩᱭᱩᱜ ᱛᱤᱧᱟᱹ, ᱪᱚ ᱦᱟᱸᱰᱮ ᱵᱚ ᱪᱟᱞᱟᱜᱼᱟ, ᱚᱱᱟ ᱠᱟᱛᱷᱟ ᱫᱚ ᱵᱟᱝ ᱠᱟᱱᱟ᱾ ᱡᱷᱚᱛᱚ ᱦᱚᱲᱟᱜ ᱨᱚᱯᱚᱲ ᱛᱟᱞᱟ ᱛᱮᱜᱮ ᱡᱷᱚᱛᱚ ᱵᱚ ᱠᱟᱹᱢᱤᱭᱟ᱾ ᱥᱟᱶᱛᱟ ᱟᱹᱨᱤ ᱞᱮᱠᱟᱛᱮ ᱵᱚ ᱫᱩᱲᱩᱵ ᱠᱟᱱᱟ᱾ ᱟᱯᱮ ᱛᱟᱞᱟ ᱨᱮᱱᱟᱜ ᱵᱷᱩᱞ ᱵᱷᱨᱟᱱᱛᱤ ᱛᱮᱞᱮ ᱨᱚᱲ ᱠᱟᱱᱟᱞᱮ᱾ ᱛᱮᱦᱮᱧ ᱫᱚ ᱟᱞᱮ ᱛᱮᱫᱚ ᱵᱟᱞᱮ ᱚᱨᱫᱮᱡ ᱠᱟᱣᱱᱟ᱾ ᱦᱩᱭ ᱟᱠᱟᱱ ᱛᱟᱯᱮᱭᱟ ᱛᱚ, ᱟᱯᱮ ᱛᱚ ᱦᱩᱭ ᱟᱠᱟᱱ ᱛᱟᱯᱮᱭᱟ ᱛᱚ᱾ ᱛᱟᱦᱚᱞᱮ ᱵᱟᱛᱟᱣ ᱦᱩᱭᱩᱜ ᱛᱟᱯᱮᱭᱟ᱾ ᱟᱫᱚ ᱟᱯᱮ ᱟᱛᱮ ᱜᱮᱯᱮ ᱦᱮᱡ ᱮᱱᱟ, ᱩᱱᱟᱹᱜ ᱜᱟᱹᱨᱩ ᱟᱛᱮ ᱵᱟᱝ ᱦᱮᱡ ᱞᱮᱱᱠᱷᱟᱱ ᱫᱚ ᱵᱷᱟᱜᱮ ᱠᱚᱜ ᱜᱮᱭᱟ ᱥᱮ᱾ ᱟᱫᱚ ᱚᱱᱟ ᱫᱚ ᱯᱚᱨᱤᱥᱛᱷᱤᱛᱤ᱾ ᱫᱩᱠ ᱞᱮᱱᱠᱷᱟᱱ ᱫᱚ ᱚᱸᱰᱮ ᱫᱚ ᱪᱟᱞᱟᱣ ᱦᱩᱭᱩᱜ ᱜᱮᱭᱟ, ᱫᱩᱠ ᱡᱟᱭᱜᱟ ᱨᱮ ᱵᱟᱝ ᱜᱟᱹᱨᱩ ᱵᱟᱝ ᱠᱟᱛᱮ᱾ ᱱᱚᱰᱮ ᱢᱩᱞᱩᱠ ᱡᱩᱫᱤ ᱦᱤᱡᱩᱜᱼᱟᱭ, ᱢᱩᱞᱩᱠᱟᱜ ᱟᱱᱰᱟᱨ ᱨᱮ 300ᱴᱤ ᱟᱹᱛᱩ ᱢᱮᱱᱟᱜᱼᱟ᱾ ᱦᱮᱸ᱾ ᱦᱚᱸ, ᱩᱱᱟᱹᱜ 300ᱴᱤ ᱟᱹᱛᱩ ᱢᱮᱱᱟᱜᱼᱟ᱾ ᱛᱟᱦᱚᱞᱮ ᱩᱱᱠᱩ 300ᱴᱤ ᱟᱹᱛᱩ ᱨᱮᱱ ᱦᱚᱲ ᱰᱟᱠᱚᱭ ᱠᱚ ᱦᱮᱡ ᱟᱠᱟᱱᱟ᱾ ᱥᱩᱫᱷᱩ ᱰᱟᱠᱚᱭ ᱫᱚ ᱱᱟᱦᱟᱜ ᱵᱟᱝ, ᱟᱨᱚ ᱮᱴᱟᱜ ᱨᱮᱦᱚᱸ ᱠᱚ ᱪᱟᱞᱟᱜᱼᱟ᱾ ᱚᱸᱰᱮ ᱫᱚ ᱟᱯᱮ ᱦᱚᱸ ᱪᱟᱞᱟᱜ ᱦᱩᱭᱩᱜ ᱛᱟᱯᱮᱭᱟ᱾ ᱰᱟᱠᱚᱭ ᱢᱟᱹᱡᱷᱤ ᱪᱤᱴᱷᱤ ᱞᱮ ᱮᱢᱟᱭᱟ ᱱᱟᱦᱟᱜ, "ᱢᱟᱹᱡᱷᱤ ᱵᱟᱵᱟ, ᱚᱱᱟ ᱟᱹᱛᱩ ᱨᱮ ᱫᱚᱢᱮ ᱠᱚ ᱵᱤᱛᱛᱟᱯ ᱟᱠᱟᱫᱟ, ᱥᱟᱶᱛᱟ ᱟᱹᱨᱤ ᱵᱟᱝ ᱮᱞᱟᱜ ᱠᱟᱱᱟ", ᱩᱱ ᱫᱚ ᱰᱟᱠᱚᱭ ᱢᱟᱹᱡᱷᱤ ᱦᱚᱸ ᱪᱟᱞᱟᱜ ᱦᱩᱭᱩᱜ ᱛᱟᱭᱟ ᱜᱩᱱᱤ ᱜᱩᱨᱤᱵ ᱟᱛᱮ᱾ ᱚᱱᱟ ᱦᱩᱭᱩᱜ ᱠᱟᱱᱟ ᱠᱟᱛᱷᱟ, ᱚᱱᱟ ᱥᱤᱥᱴᱮᱢ ᱠᱟᱱᱟ ᱱᱚᱣᱟ ᱫᱚ᱾ ᱦᱮᱸ, ᱟᱨ ᱱᱩᱱᱟᱹᱜ ᱠᱟᱛᱷᱟ ᱞᱮ ᱨᱚᱲ ᱮᱫᱟ, ᱢᱟᱱᱮ ᱟᱞᱮ ᱚᱠᱚᱭ ᱵᱮᱛᱚᱱᱮ ᱮᱢ ᱟᱠᱟᱫ ᱞᱮᱛᱮ ᱱᱚᱝᱠᱟ ᱞᱮ ᱨᱚᱲ ᱮᱫᱟ, ᱚᱱᱟ ᱠᱟᱛᱷᱟ ᱫᱚ ᱵᱟᱝ ᱠᱟᱱᱟ᱾ ᱢᱟᱱᱮ ᱥᱟᱶᱛᱟ ᱟᱹᱨᱤ ᱴᱷᱤᱠ ᱛᱟᱦᱮᱱ ᱛᱟᱵᱚᱱ ᱠᱷᱟᱹᱛᱤᱨ ᱛᱮᱜᱮ ᱱᱚᱣᱟ ᱨᱚᱲ ᱠᱟᱱᱟ, ᱵᱟᱠᱷᱟᱱ ᱫᱚ ᱪᱮᱫᱟᱜ ᱵᱚ ᱨᱚᱲᱟ? ᱵᱟᱠᱷᱟᱱ ᱨᱚᱲ ᱨᱮᱱᱟᱜ ᱞᱟᱹᱠᱛᱤ ᱵᱟᱝ ᱠᱟᱱᱟ᱾ ᱦᱮᱸ, ᱟᱨ ᱱᱚᱣᱟ ᱟᱯᱮ ᱟᱛᱳ ᱨᱮ ᱱᱟᱯᱟᱭ ᱛᱟᱦᱮᱸ ᱞᱟᱹᱜᱤᱫ ᱛᱮᱜᱮ ᱱᱚᱣᱟ ᱫᱚ ᱨᱚᱲ ᱠᱟᱱᱟ᱾ ᱟᱯᱮ ᱟᱛᱳ ᱨᱮ ᱛᱮᱦᱮᱧ ᱫᱚ ᱟᱞᱮ ᱱᱩᱱ ᱥᱟᱺᱜᱤᱧ ᱠᱷᱚᱱ ᱞᱮ ᱦᱮᱡ ᱟᱠᱟᱱ ᱫᱚ, ᱛᱤᱥ ᱱᱟᱪᱚ ᱱᱚᱛᱮ ᱱᱟᱜ ᱫᱚᱨᱠᱟᱨ ᱞᱮ ᱦᱤᱡᱩᱜ ᱛᱮ ᱫᱟᱜ ᱞᱮ ᱠᱚᱠᱚᱭᱟ, ᱵᱮᱨᱮᱞ ᱫᱟᱜ ᱛᱮᱛᱟᱝ ᱞᱮ ᱠᱷᱟᱱ, ᱟᱨ ᱯᱮᱲᱟ ᱥᱟᱹᱜᱟᱹᱭ ᱛᱟᱦᱮᱸ ᱞᱮᱱᱠᱷᱟᱱ ᱫᱟᱜ ᱢᱟᱹᱰᱤ ᱮᱢᱟ ᱞᱮᱯᱮ, ᱵᱟᱠᱷᱟᱱ ᱡᱮ ᱡᱟᱨ ᱟᱛᱳ ᱨᱮ ᱡᱟᱨ ᱜᱮ ᱛᱚᱵᱚ ᱛᱟᱦᱮᱱᱟ᱾ ᱢᱟᱥᱮ ᱞᱟᱹᱭ ᱢᱮ᱾ ᱛᱮᱦᱮᱧ ᱡᱮ ᱱᱚᱜᱼᱚᱭ ᱱᱟᱜ ᱜᱟᱯᱟ ᱯᱮ ᱢᱟᱜ ᱢᱚᱬᱮᱜᱼᱟ ᱱᱟᱜ, ᱦᱮᱸ, ᱱᱚᱰᱮ ᱡᱚᱠᱷᱚᱱ ᱵᱟᱨ ᱛᱚᱨᱚᱯ ᱨᱮᱱ ᱯᱮ ᱤᱭᱟᱹ ᱠᱚᱣᱟ, ᱢᱤᱫ ᱛᱮᱯᱮ ᱢᱟᱜ ᱢᱚᱬᱮ ᱠᱚᱜᱼᱟ, ᱱᱚᱣᱟ ᱥᱩᱨ ᱥᱩᱯᱩᱨ ᱨᱮᱱᱟᱜ ᱡᱚᱲᱟ ᱴᱟᱢᱟᱠ ᱞᱟᱜᱟᱲᱟ ᱦᱮᱡ ᱠᱚᱜᱼᱟ, ᱟᱨ ᱡᱟᱦᱟᱸᱭ ᱧᱮᱧᱮᱞᱮ ᱦᱮᱡ ᱠᱚᱜᱼᱟ, ᱡᱟᱦᱟᱸ ᱞᱮᱠᱟᱱ ᱜᱮ ᱯᱮᱲᱟ ᱥᱟᱹᱜᱟᱹᱭ ᱜᱟᱛᱮ ᱥᱟᱹᱜᱟᱹᱭ ᱛᱟᱦᱮᱸ ᱠᱚᱜᱼᱟ, ᱵᱟᱨ ᱜᱮᱞᱟᱥ ᱦᱟᱺᱰᱤ ᱧᱩ ᱠᱟᱛᱮ ᱥᱮᱱ ᱠᱚᱜᱼᱟᱭ ᱢᱩᱞᱩᱡ ᱢᱩᱞᱩᱡ ᱞᱟᱸᱫᱟ ᱠᱟᱛᱮ, ᱠᱟᱱᱟ ᱥᱮ ᱵᱟᱝ? ᱛᱮᱦᱮᱧ ᱟᱫᱚ ᱪᱮᱫ ᱱᱟᱜ ᱱᱩᱠᱩ ᱱᱟᱜ ᱵᱟᱠᱚ ᱢᱮᱥᱟ, ᱡᱚᱦᱟᱨ ᱵᱟᱠᱚ ᱪᱟᱯᱚᱜ ᱨᱮᱦᱚᱸ, ᱠᱤᱱᱛᱩ ᱢᱚᱱᱮ ᱨᱮ ᱟᱭᱟᱜ ᱚᱱᱛᱚᱨ ᱡᱟᱦᱟᱸ ᱡᱟᱜᱟᱜ ᱠᱟᱱ ᱛᱟᱭᱟ ᱥᱮ, ᱡᱟᱦᱟᱸ ᱵᱟᱝ ᱢᱮᱥᱟ ᱨᱮ, ᱩᱱᱤ ᱫᱚ ᱡᱚᱦᱟᱨ ᱨᱮ ᱪᱟᱯᱚ ᱞᱮᱠᱟ ᱜᱮ ᱵᱩᱡᱷᱟᱹᱣ ᱮᱫᱟᱭ᱾ ᱦᱳᱭ, ᱦᱳᱭ, ᱟᱫᱚ ᱤᱱᱟᱹᱜ ᱜᱮ᱾ ᱦᱮᱸ, ᱦᱮᱸ, ᱟᱫᱚ ᱠᱟᱛᱷᱟ ᱜᱮ ᱴᱷᱤᱠ ᱠᱟᱱᱟ, ᱟᱫᱚ ᱵᱟᱹᱠᱤ ᱠᱟᱛᱷᱟ ᱫᱚ ᱢᱩᱞᱩᱠ ᱮ ᱞᱟᱹᱭᱟ ᱱᱚᱣᱟ ᱫᱚ ᱱᱟᱜ᱾ ᱦᱮᱸ᱾ ᱢᱩᱞᱩᱠ ᱵᱟᱵᱟ ᱢᱟ ᱮᱱᱟᱝ ᱠᱷᱚᱱ ᱢᱟ, ᱟᱫᱚ ᱚᱱᱛᱮ ᱠᱷᱚᱱᱟᱜ ᱠᱟᱛᱷᱟ ᱫᱚ ᱟᱵᱚ ᱫᱚ ᱦᱳᱭ, ᱦᱳᱭ, ᱟᱫᱚ ᱢᱟ᱾ ᱚᱱᱛᱮᱱᱟᱜ ᱠᱟᱛᱷᱟ ᱫᱚ ᱟᱵᱚ ᱜᱮ ᱠᱷᱟᱹᱞᱤ ᱵᱚ ᱞᱟᱹᱭ ᱮᱫᱟ, ᱚᱱᱟ ᱫᱚ ᱚᱱᱛᱮᱱᱟᱜ ᱦᱚᱸ ᱟᱸᱡᱚᱢ ᱫᱚᱨᱠᱟᱨ᱾ ᱦᱮᱸ᱾ ᱥᱤᱸᱫᱩᱨ ᱡᱚᱠᱷᱚᱱ ᱞᱮ ᱴᱩᱰᱟᱹᱜ ᱠᱟᱫᱟ ᱵᱟᱵᱟ, ᱜᱟᱯᱟ ᱜᱮ ᱵᱟᱦᱟ, ᱢᱟᱜ ᱢᱚᱬᱮ ᱫᱚ ᱜᱟᱯᱟ ᱜᱮ ᱢᱟᱜ ᱢᱚᱬᱮ ᱦᱩᱭᱩᱜᱼᱟ᱾ ᱚᱱᱟ ᱫᱚ ᱚᱦᱚᱞᱮ ᱦᱟᱱᱛᱮ ᱱᱟᱛᱮ ᱠᱮᱭᱟ᱾ ᱵᱟᱯᱞᱟ ᱵᱷᱟᱸᱰᱟᱱ ᱫᱚ ᱵᱟᱝ ᱠᱟᱱᱟ ᱡᱮ ᱵᱟᱯᱞᱟ ᱵᱷᱟᱸᱰᱟᱱ ᱥᱮᱴᱮᱨ ᱮᱱᱟ, ᱤᱱᱟᱹ ᱛᱟᱨᱤᱠᱷ ᱨᱮ ᱵᱤᱨᱟᱴ ᱢᱤᱫᱴᱮᱱ ᱵᱤᱯᱚᱫ ᱦᱩᱭᱮᱱᱟ, ᱵᱷᱟᱸᱰᱟᱱ ᱵᱟᱨᱥᱤᱧ ᱜᱟᱱᱤᱧ ᱛᱟᱭᱱᱚᱢ ᱠᱮᱫᱟ, ᱥᱮ ᱵᱟᱯᱞᱟ ᱵᱟᱨᱥᱤᱧ ᱜᱟᱱᱤᱧ ᱛᱟᱭᱱᱚᱢ ᱠᱮᱫᱟ᱾ ᱱᱚᱣᱟ ᱫᱚ ᱵᱟᱯᱞᱟ, ᱵᱤᱦᱟᱹ ᱵᱟᱯᱞᱟ ᱵᱷᱟᱸᱰᱟᱱ ᱠᱟᱛᱷᱟ ᱫᱚ ᱵᱟᱝ ᱠᱟᱱᱟ᱾ ᱱᱚᱣᱟ ᱫᱚ ᱵᱚᱸᱜᱟ ᱵᱩᱨᱩᱣᱟᱜ ᱢᱤᱫᱴᱮᱱ ᱨᱟᱹᱥᱠᱟᱹ ᱢᱮᱱᱟᱜ ᱟᱠᱟᱫᱟ᱾ ᱵᱚᱸᱜᱟ ᱵᱩᱨᱩ ᱡᱩᱫᱤᱢ ᱟᱥᱟ ᱠᱟᱭᱟ, ᱚᱱᱟ ᱟᱥᱟ ᱫᱚ ᱟᱢ ᱫᱚ ᱟᱫᱚ ᱪᱤᱠᱟᱹ ᱛᱮᱠᱚ ᱨᱟᱹᱥᱠᱟᱹ ᱛᱟᱯᱮᱭᱟ ᱟᱯᱩ? ᱡᱷᱚᱛᱚ ᱦᱚᱲ ᱫᱚ ᱵᱟᱠᱚ ᱢᱮᱥᱟ ᱞᱮᱱ ᱛᱟᱯᱮ ᱫᱚ᱾ ᱩᱱᱤᱭᱟᱜ ᱨᱟᱹᱥᱠᱟᱹ ᱵᱟᱹᱱᱩᱜ ᱛᱟᱭᱟ᱾ ᱦᱟᱯᱮ, ᱥᱩᱱᱩᱢ ᱠᱚᱭ ᱟᱬᱜᱚ ᱠᱟᱫᱟ, ᱵᱚᱸᱜᱟ ᱵᱩᱨᱩᱜ ᱠᱟᱱᱟ᱾ ᱞᱟᱹᱭ ᱛᱮᱜᱮ ᱞᱮᱠᱷᱟᱱ ᱩᱱᱤ ᱫᱚ ᱵᱟᱵᱟ ᱛᱮᱦᱮᱧ ᱫᱚ ᱫᱟᱠᱟᱭ ᱤᱥᱤᱱ ᱠᱟᱫᱟ, ᱟᱨ ᱢᱤᱫ ᱵᱟᱵᱟ ᱫᱚ ᱚᱱᱟ ᱫᱟᱠᱟ ᱤᱥᱤᱱ ᱨᱮ ᱪᱟᱲᱚᱜ ᱠᱟᱱᱟ, ᱡᱮ ᱤᱥᱤᱱ ᱧᱮᱞᱛᱮ ᱡᱚᱡᱚᱢ ᱥᱟᱱᱟᱭᱮ ᱠᱟᱱᱟ᱾ ᱡᱚᱠᱷᱚᱱ ᱱᱤᱛᱚᱜ ᱫᱚ ᱤᱧ ᱫᱚ ᱞᱟᱹᱭ ᱞᱮᱜᱮ, ᱱᱚᱣᱟ ᱫᱚ ᱫᱟᱠᱟ ᱫᱚ ᱤᱱᱠᱟᱹ ᱫᱚ ᱵᱟᱝ ᱤᱥᱤᱱ ᱠᱟᱱᱟ, ᱟᱨᱛᱷᱤᱠ ᱡᱳᱜᱽ ᱦᱮᱱᱟᱜᱼᱟ ᱚᱱᱟ ᱨᱮ᱾ ᱟᱨᱛᱷᱤᱠ ᱡᱳᱜᱽ ᱦᱩᱭ ᱠᱟᱱ ᱠᱷᱟᱱ ᱛᱮᱦᱮᱧ ᱡᱟᱦᱟᱸᱭ ᱵᱟᱵᱟ ᱢᱟᱥᱟᱜ ᱥᱟᱱᱟᱭᱮ ᱠᱟᱱᱟ, ᱞᱟᱹᱞᱟᱹᱭ ᱠᱟᱱᱟᱭ, ᱫᱮᱱ ᱚᱱᱟ ᱨᱮᱱᱟᱜ ᱪᱟᱸᱫᱟ ᱵᱷᱮᱸᱫᱟ ᱱᱚᱰᱮ ᱜᱤᱰᱤ ᱢᱮ᱾ ᱮᱵᱚᱝ ᱢᱟᱜ ᱢᱚᱬᱮ ᱜᱷᱳᱥᱚᱱᱟ ᱠᱟᱱᱟ ᱡᱮ ᱟᱢᱵᱟᱵᱚᱛᱤ ᱨᱮ ᱢᱟᱜ ᱢᱚᱬᱮ, ᱮᱱ ᱦᱤᱞᱳᱜ ᱢᱟᱜ ᱢᱚᱬᱮ ᱟᱞᱮ ᱟᱨᱚ᱾ ᱛᱟᱦᱞᱮ ᱚᱱᱟ ᱠᱚᱦᱚᱸ ᱪᱟᱸᱫᱟ ᱵᱟᱵᱟ ᱮᱢᱟ᱾ ᱱᱤᱭᱟᱹ ᱫᱚ ᱵᱟᱝ, ᱱᱤᱭᱟᱹ ᱢᱟᱱᱮ ᱠᱚᱲᱟ ᱠᱟᱱᱟ, ᱤᱧ ᱞᱟᱹᱭ ᱫᱟᱹᱧ ᱛᱚ, ᱢᱮᱥᱟ ᱦᱚᱪᱚ ᱠᱚ ᱫᱮᱱ ᱪᱟᱸᱫᱟ ᱫᱮ᱾ ᱤᱱᱠᱟᱹ ᱛᱮᱫᱚ ᱫᱟᱲᱮ ᱠᱚᱫᱚ ᱵᱟᱠᱚ ᱦᱮᱡ ᱟᱠᱟᱱᱟ᱾ ᱟᱫᱚ ᱪᱟᱸᱫᱟ ᱢᱟᱠᱚ ᱮᱢ ᱜᱮᱭᱟ ᱦᱟᱸᱜ, ᱢᱮᱥᱟ ᱞᱮᱱᱠᱷᱟᱱ᱾ ᱦᱳᱭ, ᱦᱳᱭ᱾ ᱢᱮᱥᱟ ᱞᱮᱱᱠᱷᱟᱱ ᱪᱟᱸᱫᱟ ᱫᱚᱠᱚ ᱮᱢᱟ, ᱵᱟᱝ ᱫᱚ ᱵᱟᱝ᱾ ᱚᱱᱟ ᱡᱟ ᱠᱷᱚᱨᱪᱟ ᱪᱟᱸᱫᱟ ᱫᱚ ᱮᱢ ᱜᱮ ᱦᱩᱭᱩᱜ ᱛᱟᱠᱚᱣᱟ᱾ ᱵᱟᱝ, ᱵᱟᱝ᱾ ᱡᱚᱛᱚ ᱦᱚᱲ ᱜᱮ ᱡᱟᱦᱟᱸ ᱵᱷᱟᱜᱽ ᱯᱟᱲᱟᱜᱼᱟ᱾ ᱡᱟ ᱠᱟᱱᱟ, ᱵᱟᱵᱟ ᱴᱷᱤᱠ ᱠᱟᱛᱷᱟ ᱜᱮᱢ ᱞᱟᱹᱭ ᱠᱮᱫᱟ, ᱟᱹᱰᱤ ᱪᱮᱦᱨᱟ ᱠᱟᱛᱷᱟᱢ ᱞᱟᱹᱭ ᱠᱮᱫᱟ᱾ ᱩᱱᱠᱩᱣᱟᱜ 30ᱴᱤ ᱚᱲᱟᱜ ᱨᱮ ᱡᱟ ᱟᱯᱮ ᱡᱤᱱᱟᱹᱜ ᱠᱟᱛᱮ ᱮᱢ ᱠᱟᱫᱟ ᱠᱚ, ᱤᱱᱟᱹ ᱠᱟᱛᱮ ᱮᱢ ᱦᱩᱭᱩᱜ ᱛᱟᱠᱚᱣᱟ᱾ ᱚᱱᱟ ᱫᱚ ᱥᱟᱹᱨᱤ ᱠᱟᱛᱷᱟ᱾ ᱚᱱᱟ ᱫᱚ ᱟᱞᱮ ᱫᱚ ᱪᱮᱫ ᱮᱵᱚᱝ ᱢᱟᱜ ᱢᱚᱬᱮ ᱟᱞᱮ ᱟᱨᱚ ᱟᱢᱵᱟᱵᱚᱛᱤ᱾ ᱦᱮᱸ᱾ ᱦᱮᱸ᱾ ᱛᱟᱦᱞᱮ ᱱᱤᱛᱚᱜ ᱟᱞᱮ ᱯᱚᱠᱠᱷᱚ ᱞᱮ ᱢᱮᱥᱟᱭᱮᱫ ᱠᱚᱣᱟ, ᱫᱟᱨᱟᱭ ᱯᱚᱠᱠᱷᱚ ᱫᱚ ᱠᱚ ᱮᱢ ᱦᱚᱪᱚ᱾ ᱟᱨ ᱢᱤᱫᱴᱟᱝ ᱢᱟᱜ ᱢᱚᱬᱮ ᱠᱷᱚᱨᱪᱟ᱾ ᱱᱤᱛᱚᱜ ᱫᱚ ᱛᱮᱭᱟᱨ ᱟᱠᱟᱱᱟ, ᱵᱮᱱᱟᱣ ᱠᱟᱫᱟᱞᱮ ᱟᱨ ᱤᱥᱤᱱ ᱠᱟᱫᱟᱞᱮ, ᱡᱚᱡᱚᱢ ᱞᱮ ᱞᱟᱹᱭᱫᱟ᱾ ᱛᱟ ᱟᱠᱚ ᱦᱚᱸᱠᱚ ᱤᱥᱤᱱ ᱢᱟ ᱟᱨ ᱡᱚᱡᱚᱢ ᱟᱞᱮ ᱦᱚᱸ᱾ ᱵᱟᱝ, ᱵᱟᱝ, ᱚᱱᱠᱟ ᱫᱚ ᱵᱟᱝ᱾ ᱮᱭ ᱡᱮ ᱢᱟᱜ ᱢᱚᱬᱮ ᱟᱨᱚ᱾ ᱚᱱᱠᱟ ᱫᱚ ᱵᱟᱝ, ᱚᱱᱠᱟ ᱫᱚ ᱵᱟᱝ᱾ ᱚᱱᱟ ᱫᱚ ᱯᱟᱨᱢᱤᱥᱚᱱ ᱵᱟᱝ ᱜᱮ, ᱪᱮᱫ ᱞᱮᱠᱟ ᱟᱨ ᱵᱟᱝ ᱵᱩᱡᱷᱟᱹᱜ ᱠᱟᱱᱟ? ᱟᱯᱮ ᱵᱟᱝ ᱵᱩᱡᱷᱟᱹᱣ᱾ ᱟᱢᱵᱟᱵᱚᱛᱤ ᱨᱮ ᱵᱟᱵᱟ ᱢᱟᱜ ᱢᱚᱬᱮ ᱟᱨ ᱜᱟᱯᱟ ᱦᱚᱸ᱾ ᱦᱳᱭ᱾ ᱢᱟᱱᱮ ᱵᱟᱨ ᱫᱷᱟᱣ ᱯᱮ ᱢᱟᱜ ᱢᱚᱬᱮ᱾ ᱵᱟᱝ, ᱵᱟᱝ᱾ ᱵᱟᱨ ᱥᱮᱨᱢᱟ ᱨᱮ ᱵᱟᱨ ᱫᱷᱟᱣ ᱫᱚ ᱴᱷᱤᱠ ᱜᱮᱭᱟ, ᱠᱤᱱᱛᱩ ᱢᱤᱫ ᱥᱮᱨᱢᱟ ᱨᱮ ᱵᱟᱨ ᱫᱷᱟᱣ᱾ ᱵᱟᱝ, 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 ᱚᱱᱠᱟ ᱫᱚ ᱵᱚᱸᱜᱟ ᱵᱩᱨᱩ ᱵᱟᱠᱚ ᱨᱟᱹᱥᱠᱟᱹᱜᱼᱟ, ᱵᱟᱵᱟ᱾ ᱟᱨᱚ ᱢᱚᱬᱮ ᱢᱤᱫ ᱥᱮᱨᱢᱟ ᱨᱮ ᱵᱟᱨ ᱫᱷᱟᱣ ᱢᱟᱜ ᱢᱚᱬᱮ᱾ ᱚᱠᱟᱨᱮ ᱦᱩᱭ ᱠᱟᱱᱟ? ᱢᱟ ᱠᱟᱹᱴᱤᱡ ᱱᱚᱡᱤᱨ ᱮᱢ ᱛᱟᱵᱚᱱ ᱯᱮ᱾ ᱟᱯᱮ ᱡᱮᱢᱚᱱ ᱯᱮ ᱞᱟᱹᱭ ᱠᱮᱫᱟ, ᱛᱟᱵᱚᱱ ᱯᱮ, ᱢᱤᱫ ᱥᱮᱨᱢᱟ ᱨᱮ ᱵᱟᱨ ᱫᱷᱟᱣ ᱢᱟᱜ ᱢᱚᱬᱮ ᱦᱩᱭ ᱠᱟᱱᱟ ᱥᱮ ᱦᱩᱭ ᱫᱟᱲᱮᱭᱟᱜᱼᱟ, ᱱᱚᱣᱟ ᱢᱟ ᱟᱵᱚ ᱱᱚᱡᱤᱨ ᱮᱢ ᱛᱟᱵᱚᱱ ᱯᱮ᱾ ᱱᱚᱡᱤᱨ ᱫᱚ ᱵᱟᱹᱱᱩᱜᱼᱟ, ᱚᱱᱟ ᱫᱚ ᱟᱨᱛᱷᱤᱠ ᱛᱟᱦᱞᱮ ᱢᱟ, ᱛᱟᱦᱞᱮ ᱥᱚᱢᱚᱥᱥᱟ ᱫᱚ ᱵᱟᱝ, ᱛᱟᱦᱞᱮ ᱯᱮ ᱞᱟᱹᱭᱫᱟ ᱥᱚᱢᱚᱥᱥᱟ ᱫᱚ ᱢᱩᱞᱩᱠ ᱮ ᱛᱮᱭᱟᱨ ᱫᱟ ᱥᱮ ᱟᱯᱮ ᱫᱚ ᱥᱚᱢᱚᱥᱥᱟ ᱫᱚ ᱥᱚᱢᱟᱫᱷᱟᱱ ᱫᱚ ᱵᱟᱝ ᱯᱮ ᱠᱷᱚᱡᱽ ᱠᱟᱱᱟ? ᱠᱟᱛᱷᱟ ᱫᱚ ᱱᱚᱣᱟ᱾ ᱪᱮᱫ ᱞᱟᱹᱭ ᱦᱩᱭᱩᱜ ᱠᱟᱱᱟ? ᱛᱮᱦᱮᱧ ᱡᱩᱫᱤ ᱵᱚᱸᱜᱟ ᱵᱩᱨᱩ ᱟᱬᱜᱚ ᱠᱟᱛᱮ ᱟᱵᱚᱣᱟᱜ ᱯᱨᱚᱛᱮᱠ ᱨᱮᱱᱟᱜ ᱵᱤᱠᱚᱞᱯᱚ ᱢᱮᱱᱟᱜᱼᱟ᱾ ᱛᱮᱦᱮᱧ ᱵᱚᱸᱜᱟ ᱵᱩᱨᱩ ᱟᱬᱜᱚ ᱠᱟᱛᱮ ᱡᱩᱫᱤ ᱵᱚᱱ ᱩᱱᱠᱩ ᱥᱟᱶ ᱵᱚᱱ ᱜᱟᱞᱢᱟᱨᱟᱣᱟ ᱥᱮ ᱵᱚᱱ ᱞᱟᱹᱭ ᱵᱩᱡᱷᱟᱹᱣ ᱟᱠᱚᱣᱟ, ᱪᱮᱫᱟᱜ ᱵᱟᱠᱚ ᱵᱩᱡᱟ? ᱛᱟᱦᱞᱮ ᱚᱱᱟ ᱜᱮᱛᱚᱧ ᱞᱟᱹᱭ ᱪᱮᱫᱟᱜ ᱵᱟᱠᱚ, ᱡᱩᱫᱤ ᱵᱚᱱ ᱞᱟᱹᱭ ᱟᱠᱚᱣᱟ, ᱵᱟᱵᱟ, ᱦᱟᱯᱮ ᱞᱟᱹᱭ ᱞᱮᱜᱮ, ᱡᱩᱫᱤ ᱵᱚᱱ ᱞᱟᱹᱭ ᱟᱠᱚᱣᱟ ᱡᱮ ᱜᱚᱸᱥᱟᱭ, ᱡᱟᱦᱟᱸ ᱠᱟᱹᱢᱤ ᱦᱚᱨᱟ ᱥᱟᱵ ᱦᱩᱭ ᱞᱮᱱᱟ, ᱚᱱᱟ ᱵᱟᱨᱥᱤᱧ ᱛᱟᱭᱱᱚᱢ ᱦᱩᱭᱩᱜ ᱠᱟᱱᱟ, ᱚᱥᱩᱵᱤᱫᱷᱟ ᱪᱮᱫ ᱦᱩᱭᱩᱜᱼᱟ? ᱚᱥᱩᱵᱤᱫᱷᱟ ᱪᱮᱫ ᱦᱩᱭᱩᱜᱼᱟ? ᱪᱟᱸᱫᱟ ᱵᱷᱮᱫᱟ ᱮᱢ ᱨᱮᱱᱟᱜ ᱥᱚᱢᱚᱭ ᱦᱚᱸ ᱛᱟᱦᱮᱸᱭᱮᱱᱟ᱾ ᱪᱟᱸᱫᱟ ᱵᱷᱮᱫᱟ ᱮᱢ ᱨᱮᱱᱟᱜ ᱥᱚᱢᱚᱭ ᱦᱚᱸ, ᱦᱟᱯᱮ, ᱪᱟᱸᱫᱟ ᱵᱷᱮᱫᱟ ᱮᱢ ᱨᱮᱱᱟᱜ ᱥᱚᱢᱚᱭ ᱦᱚᱸᱠᱚ ᱧᱟᱢᱟ, ᱯᱮᱲᱟ ᱯᱩᱨᱵᱩ ᱦᱚᱸᱠᱚ ᱱᱮᱣᱛᱟ ᱫᱟᱲᱮᱭᱟᱠᱚᱣᱟ᱾ ᱨᱟᱹᱥᱠᱟᱹ ᱥᱟᱞᱟᱜ ᱯᱮ ᱢᱟᱜ ᱢᱚᱬᱮ, ᱚᱱᱟ ᱜᱮᱛᱚ ᱞᱟᱹᱭ ᱦᱩᱭᱩᱜ ᱠᱟᱱᱟ᱾ ᱪᱮᱫ ᱪᱟᱸᱫᱟ ᱵᱟᱝ, ᱪᱟᱸᱫᱟ, ᱟᱭ ᱵᱟᱵᱟ, ᱢᱟᱜ ᱢᱚᱬᱮ ᱟᱢ᱾ ᱡᱚᱛᱚ ᱦᱚᱲ, ᱟᱸᱡᱚᱢ ᱢᱮ, ᱢᱤᱫᱴᱮᱡ ᱟᱹᱛᱩ ᱨᱮ 40ᱴᱤ ᱯᱚᱨᱤᱵᱟᱨ ᱦᱮᱱᱟᱜᱼᱟ᱾ 40ᱴᱤ ᱯᱚᱨᱤᱵᱟᱨ ᱛᱮ ᱢᱟᱜ ᱢᱚᱬᱮᱜᱼᱟ, ᱟᱨ 10 ᱡᱚᱱ ᱫᱚᱠᱚ ᱮᱢᱟ, ᱟᱨ 30 ᱡᱚᱱ ᱫᱚᱠᱚ ᱡᱚᱢᱟ᱾ ᱱᱚᱣᱟ ᱫᱚ ᱠᱟᱛᱷᱟ ᱫᱚ ᱵᱟᱝ ᱠᱟᱱᱟ, ᱟᱵᱚᱣᱟᱜ ᱥᱮᱨᱣᱟ ᱨᱮ ᱚᱱᱟ ᱫᱚ ᱵᱟᱝ ᱠᱟᱱᱟ᱾ ᱥᱮ ᱥᱤᱞᱫᱟᱹ ᱵᱟᱡᱟᱨ ᱨᱮ ᱥᱮᱱ ᱠᱟᱛᱮ ᱪᱟᱸᱫᱟ ᱵᱷᱮᱫᱟ ᱵᱚᱱ ᱟᱹᱫᱟᱹᱭᱟ, ᱵᱚᱱ ᱟᱹᱜᱩᱭᱟ, ᱚᱱᱠᱟ ᱫᱚ ᱵᱟᱝ ᱠᱟᱱ ᱛᱟᱵᱚᱱᱟ᱾ ᱟᱵᱚ ᱫᱚ ᱟᱵᱚᱣᱟᱜ ᱰᱟᱸᱰᱟ ᱨᱮ ᱫᱟᱲᱮ ᱦᱮᱱᱟᱜᱼᱟ, ᱛᱚᱵᱮ ᱛᱚᱵᱚ ᱠᱟᱹᱢᱤ ᱵᱚᱱ ᱟᱬᱜᱚᱱᱟ᱾ ᱛᱤᱱᱟᱹᱜ ᱪᱮᱫ ᱪᱟᱸᱫᱟ ᱵᱷᱮᱫᱟ ᱠᱟᱱᱟ, ᱞᱟᱹᱭ ᱥᱚᱫᱚᱨ ᱟᱠᱚ ᱠᱷᱟᱱ ᱜᱮ, ᱩᱱᱠᱩ ᱞᱟᱹᱭ ᱥᱚᱫᱚᱨ ᱟᱠᱚ ᱯᱮ᱾ ᱛᱤᱱᱟᱹᱜ ᱪᱮᱫ ᱪᱟᱸᱫᱟ ᱵᱷᱮᱫᱟ? ᱢᱟᱥᱮ ᱛᱤ ᱛᱩᱞ ᱞᱮᱯᱮ, ᱡᱷᱚᱛᱚ ᱧᱮᱞ ᱞᱮᱯᱮ, ᱰᱟᱠᱚᱭ ᱦᱚᱲ ᱡᱟᱦᱟᱸ ᱠᱚᱯᱮ ᱵᱷᱮᱜᱟᱨ ᱠᱟᱱᱟ, ᱢᱟᱛᱨᱚ ᱛᱚ ᱵᱟᱨ ᱯᱮ ᱦᱚᱲ ᱯᱮ ᱫᱩᱲᱩᱵ ᱟᱠᱟᱱᱟ ᱱᱚᱰᱮ᱾ ᱵᱟᱝ, ᱱᱚᱣᱟ ᱡᱟᱦᱟᱸ ᱜᱟᱞᱢᱟᱨᱟᱣ ᱦᱩᱭᱩᱜ ᱠᱟᱱᱟ, ᱱᱚᱣᱟ ᱨᱮᱱᱟᱜ ᱥᱚᱢᱟᱫᱷᱟᱱ ᱞᱟᱦᱟ᱾ ᱟᱪᱪᱷᱟ, ᱟᱪᱪᱷᱟ, ᱱᱚᱣᱟ ᱠᱟᱛᱷᱟ ᱯᱮ ᱞᱟᱹᱭ ᱠᱮᱫᱟ, ᱟᱨᱦᱚᱸ ᱟᱯᱮ ᱛᱟᱭᱱᱚᱢ ᱥᱮᱫ ᱠᱟᱛᱷᱟ ᱯᱮ ᱨᱩᱣᱟᱹᱲ ᱮᱫᱟ᱾ ᱟᱪᱪᱷᱟ, ᱵᱟᱝ, ᱱᱚᱣᱟ ᱟᱪᱪᱷᱟ, ᱟᱪᱪᱷᱟ, ᱠᱟᱛᱷᱟ ᱵᱚᱱᱫᱚ ᱛᱟᱵᱚᱱ ᱯᱮ᱾ ᱟᱫᱚ ᱠᱟᱛᱷᱟ ᱩᱱ ᱥᱟᱺᱜᱤᱧ ᱵᱟᱵᱚᱱ ᱨᱚᱲᱟ᱾ ᱩᱱᱟᱹᱜ ᱠᱟᱛᱷᱟ ᱨᱚᱲ ᱨᱮᱱᱟᱜ ᱪᱮᱫ ᱦᱚᱸ ᱵᱟᱹᱱᱩᱜᱼᱟ᱾ ᱞᱟᱥᱴ ᱠᱟᱛᱷᱟ ᱨᱮᱜᱮ ᱛᱟᱦᱮᱱᱟ᱾ ᱩᱱᱟᱹᱜ ᱨᱚᱲ ᱨᱮᱱᱟᱜ ᱡᱟᱦᱟᱱᱟᱜ ᱵᱟᱹᱱᱩᱜᱼᱟ᱾ ᱟᱵᱚᱣᱟᱜ ᱨᱤᱦᱤᱴ ᱠᱟᱛᱷᱟ ᱦᱩᱭᱩᱜ ᱠᱟᱱᱟ, ᱱᱩᱠᱩ ᱢᱮᱥᱟ ᱠᱟᱛᱮ ᱠᱚ ᱠᱟᱹᱢᱤ ᱠᱷᱟᱱ ᱱᱟᱯᱟᱭ ᱜᱮ, ᱟᱨ ᱵᱟᱠᱷᱟᱱ ᱟᱵᱚ ᱡᱟᱦᱟᱸ ᱚᱱᱟ ᱜᱮ ᱠᱟᱹᱢᱤ ᱦᱩᱭᱩᱜᱼᱟ᱾ ᱜᱟᱯᱟ ᱫᱚ ᱵᱟᱝ ᱦᱩᱭᱩᱜᱼᱟ᱾